ᱟᱹᱰᱤ ᱦᱚᱲ ᱜᱮᱯᱮ ᱞᱟᱹᱭ ᱠᱮᱫᱟ, ᱟᱹᱰᱤ ᱵᱷᱟᱜᱮ ᱵᱩᱡᱽ ᱮᱱᱟ, ᱚᱱᱟ ᱮᱰ ᱯᱮ ᱥᱮᱬᱟᱭᱮᱫᱟ, ᱱᱚᱣᱟ ᱟᱹᱰᱤ ᱵᱷᱟᱜᱮ ᱡᱤᱱᱤᱥ᱾ ᱟᱫᱚ ᱦᱩᱭᱩᱜ ᱠᱟᱱᱟ ᱞᱤᱰ, ᱜᱳᱯᱤᱱᱟᱛᱷ, ᱠᱟᱹᱴᱤᱡ ᱱᱤᱭᱟᱹ ᱤᱭᱟᱹᱭ ᱛᱟᱵᱚᱱ ᱢᱮ, ᱟᱢ ᱫᱚ ᱠᱟᱹᱴᱤᱡ ᱥᱤᱨᱤᱭᱟᱥ ᱞᱟᱹᱭ ᱦᱟᱛᱟᱣ ᱢᱮ ᱱᱚᱣᱟ ᱡᱤᱱᱤᱥ ᱛᱮ᱾ ᱞᱤᱰ ᱫᱚ ᱦᱩᱭᱩᱜ ᱠᱟᱱᱟ, ᱞᱤᱰ ᱫᱚ ᱥᱟᱱᱛᱟᱲ ᱛᱮ ᱪᱮᱫᱠᱟᱧ ᱢᱮᱛᱟ ᱯᱮᱭᱟ? ᱞᱤᱰ ᱫᱚ ᱢᱤᱫᱴᱟᱝ ᱯᱷᱟᱱᱮᱞ ᱠᱟᱱᱟ᱾ ᱯᱷᱟᱱᱮᱞ ᱢᱟᱱᱮ ᱦᱩᱭᱩᱜ ᱠᱟᱱᱟ ᱪᱚᱝ᱾ ᱪᱚᱝ ᱢᱟᱱᱮ ᱦᱩᱭᱩᱜ ᱠᱟᱱᱟ, ᱪᱚᱝ ᱢᱟᱱᱮ ᱪᱚᱝ ᱢᱟᱱᱮ ᱛᱚ ᱵᱟᱲᱟᱭᱟ᱾ ᱪᱚᱝ ᱢᱟᱱᱮ ᱯᱟᱹᱣᱨᱟᱹ ᱠᱚ ᱫᱩᱞ ᱫᱚ ᱵᱳᱛᱚᱞ ᱨᱮ, ᱡᱟᱦᱟᱸ ᱤᱭᱩᱡᱽ ᱠᱟᱛᱮ᱾ ᱥᱩᱱᱩᱢ ᱠᱚ, ᱯᱟᱹᱣᱨᱟᱹ ᱠᱚ᱾ ᱟᱯᱮ ᱱᱚᱰᱮᱧ ᱩᱫᱩᱜ ᱟᱯᱮᱜᱮ ᱰᱨᱚ ᱠᱟᱛᱮ᱾ ᱱᱚᱣᱟ ᱫᱚ ᱠᱟᱱᱟ ᱞᱤᱰ᱾ ᱫᱟᱫᱟ, ᱥᱠᱨᱤᱱ ᱵᱟᱝ ᱧᱮᱞᱚᱜ ᱠᱟᱱᱟ᱾ ᱵᱟᱝ ᱧᱮᱞᱚᱜ ᱠᱟᱱᱟ? ᱵᱟᱝ᱾ ᱧᱮᱧᱟᱢᱚᱜ ᱠᱟᱱᱟ, ᱧᱮᱧᱟᱢᱚᱜ ᱠᱟᱱᱟ᱾ ᱯᱨᱚᱵᱞᱮᱢ ᱜᱮᱭᱟ ᱫᱟᱫᱟ᱾ ᱱᱮᱴᱣᱟᱨᱠ ᱯᱨᱚᱵᱞᱮᱢ᱾ ᱤᱧᱟᱹᱜ ᱪᱚ ᱱᱮᱴᱣᱟᱨᱠ ᱯᱨᱚᱵᱞᱮᱢ ᱛᱤᱧ᱾ ᱱᱚᱣᱟ ᱫᱚ ᱠᱟᱱᱟ ᱯᱷᱟᱱᱟᱞ, ᱯᱷᱟᱱᱟᱞ ᱢᱟᱱᱮ ᱪᱚᱝ᱾ ᱟᱫᱚ ᱥᱟᱵ ᱯᱮ, ᱱᱚᱣᱟ ᱨᱮ ᱢᱟᱨᱟᱝ ᱫᱷᱤᱨᱤ ᱢᱮᱱᱟᱜᱼᱟ, ᱢᱟᱨᱟᱝ ᱫᱷᱤᱨᱤ ᱢᱮᱱᱟᱜᱼᱟ, ᱟᱨ ᱦᱩᱰᱤᱧ ᱫᱷᱤᱨᱤ ᱦᱚᱸ ᱢᱮᱱᱟᱜᱼᱟ᱾ ᱛᱟᱦᱚᱞᱮ ᱱᱚᱰᱮ ᱦᱩᱰᱤᱧᱟᱜ ᱛᱟᱵᱚᱜᱼᱟ ᱥᱮ ᱢᱟᱨᱟᱝᱟᱜ ᱛᱟᱵᱚᱜᱼᱟ ᱱᱚᱰᱮ ᱞᱟᱛᱟᱨ ᱨᱮ? ᱦᱩᱰᱤᱧᱟᱜ᱾ ᱦᱩᱰᱤᱧᱟᱜ᱾ ᱦᱩᱰᱤᱧᱟᱜ ᱫᱟᱫᱟ᱾ ᱦᱩᱰᱤᱧᱟᱜ᱾ ᱟᱨ ᱱᱚᱣᱟ ᱜᱮ ᱡᱚᱠᱷᱚᱱ ᱢᱟᱨᱟᱝ ᱜᱚᱫᱚᱜᱼᱟ, ᱩᱱᱫᱚ ᱡᱚᱛᱚ ᱥᱟᱵᱚᱜᱼᱟ᱾ ᱡᱚᱛᱚ ᱥᱟᱵᱚᱜᱼᱟ, ᱦᱮᱸ ᱥᱮ? ᱛᱚ ᱞᱤᱰ ᱫᱚ ᱠᱟᱱᱟ ᱡᱷᱚᱛᱚ ᱠᱚ ᱦᱤᱡᱩᱜᱼᱟ ᱱᱚᱰᱮ, ᱡᱷᱚᱛᱚ ᱴᱨᱟᱯᱷᱤᱠ ᱠᱚ ᱦᱤᱡᱩᱜᱼᱟ᱾ ᱴᱨᱟᱯᱷᱤᱠ ᱢᱟᱱᱮ ᱪᱮᱫ ᱠᱟᱱᱟ? ᱦᱟᱱᱮ ᱢᱤᱫ ᱫᱤᱱᱤᱧ ᱞᱟᱹᱭ ᱠᱟᱜ ᱯᱮᱭᱟ ᱛᱚ, ᱦᱮᱸ ᱵᱟᱝ? ᱤᱱᱴᱟᱨᱱᱮᱴ ᱨᱮᱱ ᱦᱚᱲ ᱠᱚᱫᱚ ᱠᱚ ᱴᱨᱟᱯᱷᱤᱠ ᱠᱚ ᱢᱮᱛᱟ ᱠᱚᱣᱟ᱾ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ ᱤᱱᱴᱟᱨᱱᱮᱴ ᱨᱮ, ᱩᱱᱠᱩ ᱫᱚ ᱴᱨᱟᱯᱷᱤᱠ᱾ ᱱᱚᱰᱮ ᱡᱷᱚᱛᱚ ᱨᱚᱠᱚᱢ ᱦᱚᱲ ᱠᱚ ᱦᱤᱡᱩᱜᱼᱟ, ᱡᱷᱚᱛᱚ ᱨᱚᱠᱚᱢ ᱴᱨᱟᱯᱷᱤᱠ ᱦᱤᱡᱩᱜᱼᱟ᱾ ᱢᱮᱱᱠᱷᱟᱱ ᱡᱟᱦᱟᱸᱭ ᱟᱢᱨᱮᱱ ᱫᱚᱨᱠᱟᱨ, ᱩᱱᱠᱩ ᱜᱮᱢ ᱟᱞᱟᱫᱟ ᱠᱮᱫ ᱠᱚᱣᱟ᱾ ᱟᱞᱟᱫᱟ ᱛᱮ ᱡᱟᱦᱟᱸ ᱨᱮᱢ ᱥᱮᱵᱷ ᱠᱮᱫ ᱠᱚᱣᱟ, ᱢᱤᱫᱴᱟᱝ ᱦᱳᱣᱟᱴᱥᱮᱯ ᱜᱨᱩᱯ ᱨᱮᱢ, ᱜᱨᱩᱯ ᱮᱢ ᱵᱮᱱᱟᱣ ᱠᱮᱫ ᱛᱟᱠᱚᱣᱟ, ᱵᱟᱠᱷᱟᱱ ᱜᱩᱜᱩᱞ ᱥᱤᱴ ᱮᱢ ᱵᱮᱱᱟᱣ ᱠᱮᱫ ᱛᱟᱠᱚᱣᱟ᱾ ᱠᱚᱢᱚᱞ ᱵᱚᱭᱦᱟ, ᱢᱟᱭᱤᱠ ᱵᱚᱱᱫᱚᱭ ᱛᱟᱢ᱾ ᱢᱟᱭᱤᱠ ᱵᱚᱱᱫᱚᱭ ᱛᱟᱢ᱾ ᱢᱟᱭᱤᱠ ᱵᱚᱱᱫᱚᱭ ᱛᱟᱢ᱾ ᱚᱠᱚᱭᱟᱜ ᱟᱸᱡᱚᱢᱚᱜ ᱠᱟᱱᱟ? ᱟᱪᱪᱷᱟ, ᱢᱟᱱᱮ ᱚᱠᱟ ᱞᱤᱰ, ᱱᱚᱣᱟ ᱫᱚ ᱞᱟᱹᱭᱟᱠᱚ ᱞᱤᱰ᱾ ᱞᱤᱰ ᱮᱢ ᱡᱮᱱᱟᱨᱮᱴ ᱠᱮᱫᱟ, ᱢᱟᱱᱮ ᱚᱱᱟ ᱯᱷᱟᱱᱟᱞ ᱨᱮᱢ ᱛᱟᱵ ᱠᱮᱫ ᱠᱚᱣᱟ, ᱤᱱᱟᱹ ᱛᱟᱭᱚᱢ ᱢᱤᱫᱴᱟᱝ ᱡᱟᱭᱜᱟ ᱨᱮᱢ ᱥᱮᱵᱷ ᱠᱮᱫ ᱠᱚᱣᱟ, ᱢᱤᱫᱴᱟᱝ ᱦᱳᱣᱟᱴᱥᱮᱯ ᱜᱨᱩᱯ ᱨᱮ, ᱵᱟᱠᱷᱟᱱ ᱜᱩᱜᱩᱞ ᱥᱤᱴ ᱨᱮ, ᱵᱟᱠᱷᱟᱱ ᱡᱟᱦᱟᱸ ᱨᱮᱜᱮ ᱯᱮ ᱥᱮᱵᱷ ᱫᱟᱲᱮᱭᱟᱜᱼᱟ, ᱱᱳᱴᱥ ᱨᱮᱦᱚᱸ ᱯᱮ ᱥᱮᱵᱷ ᱫᱟᱲᱮᱭᱟᱜᱼᱟ, ᱟᱯᱮᱭᱟᱜ ᱯᱷᱳᱱ ᱨᱮᱱᱟᱜ ᱱᱳᱴᱥ ᱨᱮ ᱩᱱᱠᱩᱣᱟᱜ ᱠᱚᱱᱴᱟᱠᱴ ᱠᱚ᱾ ᱚᱱᱟ ᱠᱟᱱᱟ ᱞᱤᱰ᱾ ᱟᱫᱚ ᱜᱳᱯᱤᱱᱟᱛᱷ, ᱟᱢ ᱞᱟᱹᱭ ᱢᱮ, ᱟᱢ ᱛᱚ ᱡᱟᱭᱜᱟᱢ ᱟᱹᱠᱷᱨᱤᱧ ᱫᱟ, ᱞᱮᱱᱰ ᱠᱚ, ᱛᱚ ᱱᱚᱰᱮ ᱞᱟᱹᱭ ᱢᱮ ᱡᱮ ᱟᱢᱮᱢ ᱴᱟᱨᱜᱮᱴ ᱮᱫ ᱠᱚᱣᱟ, ᱢᱟᱱᱮ ᱢᱤᱫᱴᱟᱝ ᱯᱚᱥ ᱮᱨᱤᱭᱟ, ᱢᱟᱱᱮ ᱠᱤᱥᱟᱹᱲ ᱦᱚᱲᱟᱜ ᱮᱨᱤᱭᱟ, ᱚᱱᱟ ᱡᱟᱭᱜᱟ ᱠᱚ ᱠᱟᱱᱟ, ᱠᱤᱥᱟᱹᱲ ᱦᱚᱲᱟᱜ ᱮᱨᱤᱭᱟ, ᱢᱟᱱᱮ ᱡᱷᱟᱲᱜᱨᱟᱢ ᱨᱮᱱᱟᱜ ᱯᱨᱚᱯᱟᱨ ᱴᱟᱣᱩᱱ, ᱵᱟᱠᱷᱟᱱ ᱠᱷᱚᱲᱚᱜᱽᱯᱩᱨ ᱨᱮᱱᱟᱜ ᱯᱨᱚᱯᱟᱨ ᱴᱟᱣᱩᱱ ᱨᱮ, ᱦᱮᱸ ᱥᱮ, ᱚᱸᱰᱮᱢ ᱴᱟᱨᱜᱮᱴ ᱮᱫ ᱠᱚᱣᱟ᱾ ᱟᱫᱚ ᱚᱸᱰᱮ ᱪᱮᱠᱟᱱᱟᱜ ᱯᱷᱚᱨᱢ ᱮᱢ ᱫᱚᱦᱚᱭᱟ, ᱡᱟᱦᱟᱸ ᱫᱚ, ᱢᱟᱱᱮ ᱪᱮᱠᱟᱱᱟᱜ ᱯᱷᱟᱱᱟᱞ ᱮᱢ ᱫᱚᱦᱚᱭᱟ, ᱪᱮᱠᱟᱱᱟᱜ ᱞᱤᱰ ᱮᱢ ᱫᱚᱦᱚᱭᱟ, ᱡᱟᱦᱟᱸ ᱫᱚ ᱥᱩᱫᱷᱩ ᱩᱱᱠᱩ ᱜᱮᱢ ᱠᱚᱱᱴᱟᱠᱴ ᱫᱟᱲᱮᱭᱟᱠᱚᱣᱟ? ᱪᱮᱠᱟᱱᱟᱜ ᱜᱩᱜᱩᱞ ᱯᱷᱚᱨᱢ ᱮᱢ ᱵᱮᱱᱟᱣᱟ? ᱜᱩᱜᱩᱞ ᱥᱤᱴ ᱨᱮ ᱫᱟᱫᱟ, ᱜᱩᱜᱩᱞ ᱥᱤᱴ ᱞᱮᱠᱟᱱᱟᱜ ᱡᱟᱦᱟᱱᱟᱜ ᱫᱚᱦᱚ ᱜᱟᱱᱚᱜᱼᱟ? ᱦᱮᱸ, ᱡᱷᱚᱛᱚ ᱜᱮ ᱜᱟᱱᱚᱜᱼᱟ᱾ ᱜᱩᱜᱩᱞ ᱯᱷᱚᱨᱢ ᱞᱤᱰ ᱢᱟᱱᱮ ᱜᱮ ᱜᱩᱜᱩᱞ ᱯᱷᱚᱨᱢ ᱞᱮᱠᱟᱱᱟᱜ ᱵᱮᱱᱟᱣ ᱜᱟᱱᱚᱜᱼᱟ ᱯᱷᱚᱨᱢ᱾ ᱟᱫᱚ ᱯᱷᱚᱨᱢ ᱨᱮ ᱪᱮᱫ ᱪᱮᱫ ᱚᱞ ᱮᱢ ᱫᱚᱦᱚᱭᱟ? ᱪᱮᱫ ᱪᱮᱫ ᱮᱢ ᱫᱚᱦᱚᱭᱟ ᱚᱞ? ᱯᱷᱤᱞᱴᱟᱨᱚᱜ ᱢᱟᱠᱚ ᱛᱚᱵᱮ ᱱᱟ᱾ ᱦᱳᱭ, ᱚᱱᱟ ᱯᱷᱚᱨᱢ ᱨᱮ ᱛᱟᱦᱮᱱᱟ ᱱᱮᱢ, ᱱᱮᱢ, ᱯᱷᱳᱱ ᱱᱟᱢᱵᱟᱨ, ᱮᱰᱨᱮᱥ, ᱚᱱᱟ ᱠᱚᱫᱚ ᱛᱟᱦᱮᱱ ᱠᱟᱱ ᱜᱮᱭᱟ᱾ ᱟᱨ ᱪᱮᱫ ᱛᱟᱦᱮᱱ ᱠᱷᱟᱱ ᱱᱚᱛᱮ ᱯᱩᱨᱟᱹᱯᱩᱨᱤ ᱯᱷᱤᱞᱴᱟᱨ ᱟᱣᱩᱴᱚᱜᱼᱟ ᱠᱚ? ᱚᱱᱟ ᱫᱚ ᱡᱮ ᱡᱟᱦᱟᱨ ᱵᱤᱡᱽᱱᱮᱥ ᱤᱫᱤ ᱠᱟᱛᱮ ᱟᱨ ᱪᱮᱫ᱾ ᱡᱮᱢᱚᱱ ᱡᱩᱫᱤ ᱞᱮᱱᱰ ᱟᱜ ᱠᱚᱨᱟᱣ ᱦᱩᱭᱩᱜᱼᱟ, ᱛᱚᱵᱮ ᱠᱷᱟᱱ ᱢᱚᱣᱡᱟ ᱵᱷᱤᱛᱛᱤᱠ ᱫᱚᱦᱚ ᱦᱩᱭᱩᱜ ᱛᱤᱧᱟᱹ᱾ ᱢᱚᱣᱡᱟ ᱨᱮᱛᱚ ᱨᱮᱸᱜᱮᱡ ᱦᱚᱲ ᱦᱚᱸᱠᱚ ᱛᱟᱦᱮᱱᱟ᱾ ᱤᱧ ᱫᱩᱧ ᱞᱟᱹᱭᱫᱟ ᱥᱩᱫᱷᱩ ᱚᱱᱟ ᱡᱟᱭᱜᱟ ᱠᱚᱫᱚ ᱥᱩᱫᱷᱩ ᱠᱤᱥᱟᱹᱬ ᱦᱚᱲ ᱜᱮᱠᱚ ᱮᱯᱷᱳᱨᱰ ᱫᱟᱲᱮᱭᱟᱜᱼᱟ, ᱢᱟᱱᱮ ᱠᱟᱹᱴᱤᱡ ᱦᱟᱭᱯᱷᱟᱭ ᱮᱨᱤᱭᱟ ᱠᱟᱱᱟ᱾ ᱛᱚ ᱚᱸᱰᱮ ᱯᱷᱚᱨᱢ ᱨᱮ ᱪᱮᱫ ᱤᱧ ᱫᱚᱦᱚᱭᱟ? ᱟᱪᱪᱷᱟ᱾ ᱚᱠᱩᱯᱮᱥᱚᱱ ᱮᱢᱠᱷᱟᱱ ᱜᱮᱛᱚ ᱵᱩᱡᱷᱟᱹᱜᱼᱟ᱾ ᱚᱠᱩᱯᱮᱥᱚᱱ᱾ ᱵᱟᱹᱠᱤ ᱠᱚᱯᱮ ᱵᱩᱡᱽ ᱫᱟ ᱠᱟᱹᱴᱤᱡ ᱠᱟᱹᱴᱤᱡ? ᱦᱳᱭ ᱫᱟᱫᱟ᱾ ᱦᱳᱭ᱾ ᱢᱟᱱᱮ ᱦᱮᱸ ᱫᱟᱫᱟ, ᱦᱮᱸ᱾ ᱚᱱᱟ ᱞᱤᱰ ᱛᱷᱨᱩ ᱛᱮᱫᱚ ᱯᱷᱤᱞᱴᱟᱨ ᱜᱟᱱᱚᱜᱼᱟ ᱠᱚ᱾ ᱦᱚᱸᱜᱼᱚᱭ ᱧᱮᱞ ᱯᱮᱥᱮ ᱪᱮᱛᱟᱱ ᱨᱮ ᱚᱞ ᱢᱮᱱᱟᱜᱼᱟ ᱤᱱᱥᱴᱟᱱᱴ ᱯᱷᱚᱨᱢ᱾ ᱚᱱᱟ ᱯᱷᱚᱨᱢ, ᱚᱱᱟ ᱜᱩᱜᱩᱞ ᱯᱷᱚᱨᱢ ᱞᱮᱠᱟᱱᱟᱜ ᱯᱷᱚᱨᱢ ᱧᱟᱢᱚᱜᱼᱟ᱾ ᱚᱱᱟ ᱨᱮᱜᱮ ᱛᱚ ᱯᱷᱤᱞᱴᱟᱨ ᱱᱟᱭ, ᱱᱩᱭ ᱫᱚ ᱠᱤᱥᱟᱹᱲ ᱥᱮ ᱨᱮᱸᱜᱮᱡ ᱥᱮ ᱪᱤᱞᱤ, ᱡᱚᱛᱚ ᱜᱮᱛᱚ ᱱᱩᱭᱟᱜ ᱪᱮᱫ ᱫᱚᱨᱠᱟᱨ ᱵᱟᱝ ᱫᱚᱨᱠᱟᱨ᱾ ᱡᱩᱫᱤ ᱴᱨᱟᱠᱴᱟᱨ ᱨᱮᱱᱟᱜ ᱯᱷᱟᱞ ᱜᱤᱧ ᱟᱹᱠᱷᱨᱤᱧ ᱫᱟ, ᱮᱨᱯᱚᱨ ᱚᱸᱰᱮ ᱱᱤᱭᱟᱹ ᱦᱚᱸᱛᱚᱧ ᱫᱚᱦᱚ ᱫᱟᱲᱮᱭᱟᱜᱼᱟ ᱡᱮ ᱟᱢᱟᱜ ᱫᱚ ᱪᱮᱫ ᱴᱨᱟᱠᱴᱟᱨ ᱢᱮᱱᱟᱜᱼᱟ, ᱦᱮᱸ ᱥᱮ? ᱮᱨᱯᱚᱨ ᱡᱟᱦᱟᱸᱭ ᱚᱯᱥᱮᱱ ᱮᱢᱟᱭ ᱡᱮ ᱵᱟᱹᱱᱩᱜᱼᱟ, ᱩᱱᱤ ᱫᱚ ᱱᱟᱰᱮ ᱜᱮ ᱟᱴᱚᱠ ᱱᱟᱭ, ᱱᱚᱰᱮ ᱜᱮ᱾ ᱴᱷᱤᱠ᱾ ᱵᱩᱡᱽ ᱫᱟᱯᱮ ᱠᱟᱹᱴᱤᱡ ᱠᱟᱹᱴᱤᱡ? ᱵᱩᱡᱷᱟᱹᱜ ᱠᱟᱱᱟ᱾ ᱵᱩᱡᱷᱟᱹᱜ ᱠᱟᱱᱟ᱾ ᱛᱟᱦᱞᱮ ᱱᱚᱣᱟ ᱵᱚᱱ ᱥᱴᱟᱨᱴ ᱫᱟ᱾ ᱛᱮᱦᱮᱧ ᱫᱚ ᱮᱠᱡᱟᱢᱯᱮᱞ ᱦᱤᱥᱟᱹᱵ ᱛᱮ ᱪᱮᱫ ᱵᱚᱱ ᱠᱚᱨᱟᱣᱟ? ᱪᱮᱫ ᱵᱚᱱ ᱥᱮᱞ ᱞᱟᱹᱜᱤᱫ ᱞᱟᱹᱭ ᱯᱮ? ᱞᱤᱰ ᱛᱚ, ᱞᱤᱰ ᱨᱮᱫᱚ ᱢᱟᱨᱟᱝ ᱢᱟᱨᱟᱝ ᱡᱤᱱᱤᱥ ᱠᱚ ᱞᱟᱹᱜᱤᱫ ᱞᱤᱰ ᱠᱮᱢᱯᱮᱱ ᱠᱚ ᱨᱟᱱ ᱜᱮᱭᱟ, ᱡᱟᱦᱟᱸ ᱠᱚ ᱥᱟᱵ ᱠᱟᱜ ᱯᱮ ᱢᱤᱱᱤᱢᱟᱢ 2-3 ᱞᱟᱠᱷ ᱴᱟᱠᱟ ᱫᱟᱢ, ᱚᱱᱠᱟᱱᱟᱜ ᱡᱤᱱᱤᱥ᱾ ᱴᱷᱤᱠ ᱜᱮᱭᱟ ᱫᱟᱫᱟ, ᱱᱤᱭᱟᱹ ᱞᱮᱱᱰ ᱤᱫᱤ ᱠᱟᱛᱮ ᱜᱮ ᱩᱫᱩᱜ ᱢᱮᱥᱮ᱾ ᱟᱪᱪᱷᱟ, ᱞᱮᱱᱰ᱾ ᱚᱠᱚᱭ ᱟᱨᱚ ᱧᱩᱛᱩᱢ ᱤᱫᱤ ᱠᱟᱛᱮ ᱴᱮᱱᱥᱚᱱᱚᱜ ᱠᱟᱱ ᱛᱟᱦᱮᱸᱫ, ᱧᱮᱞ ᱢᱮ, ᱱᱚᱰᱮ ᱧᱩᱛᱩᱢᱤᱧ ᱫᱚᱦᱚ ᱠᱮᱫᱟ ᱦᱟᱥᱟ, ᱟᱫᱚ ᱜᱳᱯᱤᱱᱟᱛᱷᱟᱜ ᱮᱰ ᱠᱟᱱᱟ ᱛᱚ, ᱜᱳᱯᱤᱱᱟᱛᱷ ᱜᱮ ᱫᱚᱦᱚᱭ ᱫᱟᱹᱧ᱾ ᱟᱫᱚ ᱪᱮᱫ ᱤᱧ ᱞᱟᱹᱭ ᱠᱮᱫᱟ, ᱟᱯᱮ ᱫᱚ ᱯᱳᱭᱞᱳ ᱨᱮᱱᱟᱜ ᱫᱚ ᱥᱩᱫᱷᱩ ᱧᱩᱛᱩᱢ ᱮᱢ ᱠᱟᱛᱮ ᱱᱮᱠᱥᱴ ᱯᱮ᱾ ᱵᱟᱨ ᱫᱷᱟᱣ ᱱᱮᱠᱥᱴ ᱠᱟᱱ ᱛᱤᱧᱟᱹ᱾ ᱯᱳᱭᱞᱳ ᱨᱮᱱᱟᱜ ᱦᱟᱥᱟ ᱮᱢ ᱠᱟᱛᱮ ᱯᱮᱭᱟ ᱥᱮᱠᱥᱚᱱ ᱛᱟᱦᱮᱱᱟ, ᱚᱱᱟ ᱫᱚ ᱡᱷᱚᱛᱚ ᱦᱚᱲ ᱜᱮᱯᱮ ᱵᱟᱲᱟᱭᱟ᱾ ᱢᱩᱪᱟᱹᱫ ᱨᱮᱫᱚ ᱚᱠᱟ ᱵᱷᱤᱰᱤᱭᱳ ᱯᱮ ᱥᱤᱞᱮᱠᱴᱟ, ᱚᱱᱟ ᱥᱤᱞᱮᱠᱴ ᱨᱮᱱᱟᱜ ᱚᱯᱥᱮᱱ ᱛᱟᱦᱮᱱᱟ᱾ ᱛᱟᱨᱯᱚᱨ ᱨᱮᱱᱟᱜ ᱦᱚᱸ ᱮᱰ ᱥᱮᱴ ᱨᱮᱱᱟᱜ ᱧᱩᱛᱩᱢ ᱚᱸᱰᱮ ᱚᱞ ᱠᱤᱫᱤᱧ᱾ ᱚᱠᱟ ᱨᱮᱱᱟᱜ ᱡᱟᱭᱜᱟ ᱜᱳᱯᱤᱱᱟᱛᱷ? ᱚᱠᱟ ᱨᱮᱱᱟᱜ ᱞᱮᱱᱰ ᱮᱢ ᱟᱹᱠᱷᱨᱤᱧ ᱞᱟᱹᱜᱤᱫ ᱞᱟᱹᱭ ᱢᱮ? ᱡᱷᱟᱲᱜᱨᱟᱢ᱾ ᱡᱷᱟᱲᱜᱨᱟᱢ᱾ ᱦᱚᱸ, ᱱᱚᱰᱮ ᱠᱟᱹᱴᱤᱡ ᱚᱯᱥᱮᱱ ᱠᱚ ᱧᱮᱞ ᱯᱮ᱾ ᱳᱭᱮᱵᱥᱟᱭᱤᱴ ᱛᱷᱨᱩ ᱛᱮ ᱥᱮ ᱳᱭᱮᱵᱥᱟᱭᱤᱴ ᱟᱨ ᱠᱚᱞ ᱚᱯᱥᱮᱱ ᱛᱟᱦᱮᱱᱟ, ᱥᱮ ᱤᱱᱥᱴᱟᱱᱴ ᱯᱷᱚᱨᱢ ᱥᱮ ᱢᱮᱥᱮᱧᱡᱟᱨ᱾ ᱟᱫᱚ ᱢᱮᱥᱮᱧᱡᱟᱨ ᱢᱟᱱᱮ ᱛᱚ ᱦᱟᱱᱟ ᱠᱟᱱ ᱜᱮ ᱵᱷᱟᱜᱮᱜᱼᱟ ᱥᱮ, ᱦᱟᱱᱮ ᱞᱟᱦᱟ ᱨᱮᱜᱤᱧ ᱞᱟᱹᱭ ᱠᱟᱜ ᱯᱮᱭᱟ, ᱚᱱᱟ ᱮᱱᱜᱮᱡᱽᱢᱮᱱᱴ ᱨᱮᱱᱟᱜ ᱫᱚ ᱢᱮᱥᱮᱧᱡᱟᱨ, ᱦᱳᱣᱟᱴᱥᱮᱯ, ᱤᱱᱥᱴᱟᱜᱨᱟᱢ, ᱦᱳᱣᱟᱴᱥᱮᱯ, ᱤᱱᱥᱴᱟᱜᱨᱟᱢ, ᱦᱳᱣᱟᱴᱥᱮᱯ ᱟᱨ ᱢᱮᱥᱮᱧᱡᱟᱨ ᱫᱚ ᱦᱟᱱᱟᱴᱟᱜ ᱜᱮ ᱤᱭᱩᱡᱽ ᱯᱮ, ᱦᱟᱱᱟᱴᱟᱜ ᱨᱮᱫᱚ ᱠᱚᱢ ᱴᱟᱠᱟ ᱛᱮ ᱦᱩᱭᱩᱜᱼᱟ ᱮᱱᱜᱮᱡᱽᱢᱮᱱᱴ ᱨᱮᱱᱟᱜ᱾ ᱱᱚᱰᱮ ᱫᱚ ᱯᱷᱚᱨᱢ ᱵᱮᱱᱟᱣ ᱯᱮ, ᱢᱤᱫᱴᱟᱝ ᱯᱷᱚᱨᱢ ᱱᱚᱰᱮ ᱵᱮᱱᱟᱣ ᱜᱟᱱᱚᱜᱼᱟ, ᱠᱨᱤᱭᱮᱴ ᱜᱟᱱᱚᱜᱼᱟ᱾ ᱡᱷᱟᱲᱜᱨᱟᱢ ᱨᱮ ᱛᱤᱱᱟᱹᱜ ᱦᱚᱲ ᱢᱮᱱᱟᱜ ᱠᱚᱣᱟ? ᱡᱷᱟᱲᱜᱨᱟᱢ ᱨᱮ ᱦᱚᱲ ᱵᱚᱞᱛᱮ? ᱛᱤᱱᱟᱹᱜ ᱦᱚᱲ ᱯᱷᱮᱥᱵᱩᱠ ᱠᱚ ᱤᱭᱩᱡᱽ ᱮᱫᱟ? ᱯᱚᱯᱩᱞᱮᱥᱚᱱ᱾ ᱯᱷᱮᱥᱵᱩᱠ ᱛᱤᱱᱟᱹᱜ ᱦᱚᱲ ᱠᱚ ᱤᱭᱩᱡᱽ ᱮᱫᱟ? ᱫᱟᱫᱟ, ᱱᱚᱝᱠᱟ ᱢᱟ ᱠᱞᱤᱭᱟᱨᱞᱤ ᱢᱟ ᱵᱟᱹᱧ ᱵᱟᱲᱟᱭᱟ᱾ ᱦᱮᱸ, ᱛᱚ ᱦᱟᱱᱮ ᱯᱳᱭᱞᱳ ᱫᱤᱱᱤᱧ ᱥᱮᱬᱟᱜ ᱯᱮ ᱫᱚ᱾ ᱱᱤᱱᱟᱹᱜ ᱜᱟᱱ ᱚᱰᱤᱭᱮᱱᱥ ᱡᱷᱟᱲᱜᱨᱟᱢ ᱨᱮ᱾ ᱥᱤᱴᱤ ᱨᱮᱢᱟ ᱠᱚ ᱛᱟᱦᱮᱱ ᱜᱮᱭᱟ ᱫᱟᱫᱟ᱾ ᱥᱠᱨᱤᱱ ᱨᱮ ᱧᱮᱞᱚᱜ ᱠᱟᱱ ᱜᱮᱭᱟ ᱛᱚ᱾ ᱱᱚᱜᱼᱚᱭ ᱛᱚ᱾ ᱳᱦᱳ, ᱟᱪᱪᱷᱟ, ᱟᱪᱪᱷᱟ, ᱟᱪᱪᱷᱟ᱾ ᱦᱮᱸ, ᱤᱧ ᱧᱮᱞᱮᱫᱼᱟ, ᱡᱩᱢ ᱞᱮ ᱢᱤᱫ ᱥᱟᱭᱤᱰ ᱨᱤᱧ ᱧᱮᱞᱮᱫ ᱛᱟᱦᱮᱸᱫ᱾ ᱴᱷᱤᱠ, ᱴᱷᱤᱠ, ᱴᱷᱤᱠ᱾ ᱦᱟᱱᱮ ᱯᱳᱭᱞᱳ ᱫᱤᱱ ᱩᱫᱩᱜ ᱦᱩᱭ ᱠᱟᱱᱟ ᱥᱮ? ᱦᱳᱭ, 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 ᱩᱫᱩᱜ ᱦᱩᱭ ᱠᱟᱱᱟ᱾ ᱤᱧ ᱫᱚ ᱦᱟᱱᱟ ᱥᱟᱭᱤᱰ ᱤᱧ ᱧᱮᱞᱮᱫ ᱛᱟᱦᱮᱱᱟ᱾ ᱟᱪᱪᱷᱟ᱾ ᱡᱩᱢ ᱢᱮᱱᱟᱜᱼᱟ ᱛᱚ᱾ ᱟᱫᱚ ᱯᱮᱡᱽ ᱫᱚ ᱟᱯᱮᱭᱟᱜ ᱥᱤᱞᱮᱠᱴ ᱯᱮ, ᱟᱯᱮᱭᱟᱜ ᱡᱟᱦᱟᱸ ᱯᱮᱡᱽ ᱠᱟᱱᱟ᱾ ᱱᱤᱱᱟᱹᱜ ᱦᱚᱲ ᱢᱮᱱᱟᱜ ᱠᱚᱣᱟ, ᱟᱫᱚ ᱤᱧᱟᱹᱜ ᱛᱤᱱᱟᱹᱜ ᱴᱟᱠᱟ ᱢᱮᱱᱟᱜᱼᱟ ᱚᱱᱟ ᱰᱤᱯᱮᱱᱰ ᱫᱟᱭ ᱥᱮ᱾ ᱛᱤᱱᱟᱹᱜ ᱴᱟᱠᱟ ᱯᱟᱨ ᱰᱮᱧ ᱮᱢ ᱫᱟᱲᱮᱭᱟᱜᱼᱟ᱾ ᱯᱟᱨ ᱰᱮ 32,000 ᱠᱷᱟᱱ ᱱᱤᱱᱟᱹᱜ ᱴᱟᱠᱟ, ᱱᱤᱱᱟᱹᱜ ᱦᱚᱲ ᱴᱷᱮᱱ ᱪᱟᱞᱟᱜᱼᱟ, 1 ᱢᱤᱞᱤᱭᱚᱱ ᱦᱚᱲ ᱴᱷᱮᱱ ᱪᱟᱞᱟᱜᱼᱟ᱾ ᱚᱠᱚᱭ ᱞᱟᱹᱭᱮᱫ ᱛᱟᱦᱮᱸᱫ ᱛᱤᱱᱟᱹᱜ ᱴᱟᱠᱟ ᱫᱷᱟᱹᱵᱤᱡ ᱮᱰ ᱤᱧ ᱮᱢ ᱫᱟᱲᱮᱭᱟᱜᱼᱟ? ᱧᱮᱞ ᱯᱮ, ᱴᱷᱤᱠ ᱵᱟᱹᱱᱩᱜᱼᱟ᱾ ᱤᱧ ᱫᱚ ᱥᱟᱵ ᱮᱫᱟ ᱤᱧᱟᱹᱜ ᱜᱳᱯᱤᱱᱟᱛᱷᱟᱜ ᱵᱟᱡᱮᱴ ᱞᱮᱱᱰ ᱛᱚ ᱠᱟᱹᱴᱤᱡ ᱵᱮᱥᱤ ᱧᱚᱜ ᱜᱤᱧ ᱮᱢ ᱮᱫᱟ, 200 ᱴᱟᱠᱟ ᱜᱤᱧ ᱮᱢ ᱮᱫᱟ᱾ ᱛᱤᱱᱟᱹᱜ ᱦᱚᱲ ᱴᱷᱮᱱ ᱨᱤᱪ ᱫᱟᱭ? 6,000᱾ 6,000᱾ 6,000᱾ ᱱᱚᱣᱟ ᱠᱤ ᱠᱚᱢ? ᱵᱟᱝ, ᱵᱟᱝ᱾ ᱵᱟᱝ ᱠᱚᱢ᱾ ᱟᱫᱚ ᱱᱚᱰᱮ ᱡᱟᱭᱜᱟ ᱟᱫᱚ ᱱᱚᱣᱟ ᱢᱤᱰᱤᱞ ᱫᱚ 10,000 ᱦᱤᱡᱩᱜᱼᱟ᱾ ᱦᱳᱭ, ᱦᱳᱭ, ᱢᱟᱱᱮ ᱚᱱᱟ ᱫᱚ ᱮᱥᱴᱤᱢᱮᱴ ᱜᱚᱫ ᱠᱟᱜ ᱦᱩᱭᱩᱜᱼᱟ᱾ ᱟᱫᱚ ᱱᱚᱰᱮ ᱞᱳᱠᱮᱥᱚᱱ ᱛᱤᱧ ᱫᱚ ᱡᱷᱟᱲᱜᱨᱟᱢ᱾ ᱡᱷᱟᱲᱜᱨᱟᱢ ᱥᱤᱴᱤ ᱨᱮᱱ ᱜᱮ, ᱦᱮᱸ ᱥᱮ? ᱥᱮ ᱥᱤᱴᱤ ᱠᱷᱚᱱ ᱵᱟᱭᱨᱮ ᱦᱚᱸᱢ ᱴᱟᱨᱜᱮᱴ ᱫᱟᱲᱮᱭᱟᱠᱚᱣᱟ᱾ ᱦᱳᱭ᱾ ᱥᱤᱴᱤ ᱠᱷᱚᱱ 30 ᱠᱤᱞᱳᱢᱤᱴᱟᱨ, ᱦᱮᱸ ᱵᱟᱝ? ᱦᱳᱭ᱾ ᱛᱚ ᱱᱚᱰᱮᱢ ᱥᱤᱞᱮᱠᱴᱟ, ᱚᱱᱟ ᱫᱚ ᱡᱷᱚᱛᱚ ᱦᱚᱲ ᱜᱮᱯᱮ ᱵᱟᱲᱟᱭᱟ᱾ ᱟᱫᱚ ᱱᱚᱰᱮ ᱵᱚᱱ ᱥᱤᱞᱮᱠᱴ ᱠᱚᱣᱟ ᱚᱠᱚᱭ ᱚᱠᱚᱭ ᱵᱚᱱ, ᱡᱮᱦᱮᱛᱩ ᱞᱮᱱᱰ ᱠᱟᱱᱟ, ᱞᱟᱹᱭ ᱯᱮ, ᱯᱩᱭᱞᱩ ᱞᱟᱹᱭ ᱯᱮ ᱮᱡᱽ᱾ ᱜᱳᱯᱤᱱᱟᱛᱷ ᱵᱟᱫ ᱠᱟᱛᱮ ᱵᱟᱹᱠᱤ ᱠᱚ ᱞᱟᱹᱭ ᱯᱮ᱾ ᱮᱡᱽ ᱛᱤᱱᱟᱹᱜ ᱤᱧ ᱮᱢᱟ? ᱢᱮᱠᱥᱤᱢᱟᱢ ᱤᱧᱟᱹᱜ ᱢᱚᱱᱮ ᱫᱚ 35 ᱠᱷᱚᱱᱟᱜ ᱪᱮᱛᱟᱱ ᱥᱮᱫ᱾ ᱴᱷᱤᱠ᱾ 40 ᱠᱷᱚᱡ ᱩᱯᱚᱨ ᱥᱮᱫ᱾ 30 ᱯᱞᱟᱥ ᱫᱟᱫᱟ᱾ ᱛᱟᱦᱞᱮ 30 ᱜᱤᱧ ᱮᱢ ᱠᱮᱫᱟ᱾ ᱚᱱᱟ 35 ᱜᱮ ᱯᱟᱨᱯᱷᱮᱠᱴ ᱠᱚᱜᱼᱟ ᱮᱠᱪᱩᱭᱮᱞᱤ᱾ ᱮᱠᱫᱚᱢ ᱚᱱᱟᱜᱮ, ᱚᱱᱛᱮ ᱠᱷᱚᱱᱟᱜ ᱪᱮᱛᱟᱱ ᱥᱮᱫ ᱵᱚᱨᱪᱚᱝ, ᱱᱤᱛᱚᱜ 35 ᱦᱚᱲ ᱚᱱᱠᱟᱱᱟᱜ ᱫᱚ᱾ 30 ᱨᱮᱫᱚ ᱵᱟᱠᱚ ᱩᱭᱦᱟᱹᱨ ᱫᱟᱲᱮᱭᱟᱜᱼᱟ ᱡᱟᱭᱜᱟ ᱠᱤᱨᱤᱧ, ᱦᱮᱸ ᱵᱟᱝ? 40 ᱯᱞᱟᱥ ᱢᱟ᱾ 30 ᱠᱷᱚᱱ ᱜᱮ ᱴᱷᱤᱠᱚᱜᱼᱟ᱾ 35 ᱜᱮ ᱴᱷᱤᱠᱚᱜᱼᱟ, 35 ᱜᱮ ᱴᱷᱤᱠᱚᱜᱼᱟ᱾ 30 ᱠᱷᱚᱱ ᱫᱚ ᱱᱤᱡᱮᱨᱟᱜ ᱠᱮᱨᱤᱭᱟᱨ ᱵᱮᱱᱟᱣ ᱛᱮᱜᱮ ᱩᱱᱤ ᱞᱟᱸᱜᱟ ᱪᱟᱵᱟᱜᱼᱟ ᱛᱚ᱾ ᱦᱳᱭ, ᱮᱠᱪᱩᱭᱮᱞᱤ 30 ᱨᱮᱫᱚ ᱚᱱᱮ ᱵᱟᱯᱞᱟ ᱠᱷᱚᱨᱚᱪ ᱠᱚ ᱢᱮᱱᱟᱜᱼᱟ, ᱚᱱᱟ ᱠᱷᱚᱨᱚᱪ ᱠᱚ ᱢᱮᱱᱟᱜᱼᱟ, ᱚᱱᱟ ᱠᱚᱛᱮ ᱜᱮ ᱠᱮᱨᱤᱭᱟᱨ ᱠᱚ ᱴᱷᱤᱠ ᱴᱷᱟᱠ ᱤᱭᱟᱹ ᱛᱮᱜᱮ ᱦᱚᱨᱚᱵᱚᱨᱚ ᱜᱚᱫᱚᱜᱼᱟ᱾ ᱟᱨᱢᱤ ᱦᱚᱸ 35 ᱞᱟᱛᱟᱨ ᱨᱮᱫᱚ ᱵᱟᱠᱚ ᱠᱤᱨᱤᱧ ᱫᱟᱲᱮᱭᱟᱜᱼᱟ᱾ ᱟᱨ ᱰᱚᱠᱴᱚᱨ ᱤᱭᱟᱹ ᱛᱮᱜᱮ, ᱰᱚᱠᱴᱚᱨ ᱴᱤᱪᱟᱨ ᱦᱩᱭ ᱛᱮᱜᱮ ᱛᱚ 35 ᱫᱚ ᱦᱩᱭ ᱜᱚᱫᱚᱜᱼᱟ᱾ ᱚᱱᱟ ᱠᱟᱹᱴᱤᱡ ᱤᱭᱟᱹᱭ ᱯᱮ, ᱩᱭᱦᱟᱹᱨ ᱵᱷᱟᱵᱽᱱᱟᱭ ᱯᱮ, ᱦᱮᱸ ᱥᱮ? ᱱᱚᱣᱟ ᱫᱚ ᱠᱟᱹᱴᱤᱡ ᱴᱷᱤᱠ ᱴᱷᱟᱠ ᱛᱚᱵᱮᱱᱟ ᱤᱭᱟᱹᱜᱼᱟ᱾ ᱟᱨ ᱡᱮᱱᱰᱟᱨ ᱫᱚ ᱪᱮᱫ ᱤᱧ ᱫᱚᱦᱚᱭᱟ? ᱚᱞ ᱜᱮ ᱛᱟᱦᱮᱸ ᱦᱚᱪᱚ᱾ ᱴᱷᱤᱠ᱾ ᱵᱟᱱᱟᱨ ᱜᱮ᱾ ᱚᱞ ᱡᱮᱱᱰᱟᱨ ᱜᱮ᱾ ᱴᱷᱤᱠ᱾ ᱟᱫᱚ ᱱᱚᱣᱟ ᱛᱟᱞᱟ ᱨᱮᱜᱮ ᱢᱤᱫᱴᱟᱝ ᱜᱳᱯᱤᱱᱟᱛᱷ ᱵᱚᱭᱦᱟ ᱠᱟᱹᱴᱤᱡ ᱤᱧ ᱠᱩᱠᱞᱤ ᱞᱮᱜᱮ, ᱩᱱᱤᱭᱟᱜ ᱡᱮᱦᱮᱛᱩ ᱡᱳᱜᱟᱡᱳᱜᱽ ᱱᱤᱡᱮ ᱥᱟᱶ ᱫᱚ ᱵᱟᱹᱱᱩᱜᱼᱟ᱾ ᱛᱚ ᱨᱤᱥᱮᱱᱴᱞᱤ ᱛᱮᱦᱮᱧ ᱜᱟᱯᱟ ᱠᱤ ᱡᱷᱟᱲᱜᱨᱟᱢ ᱥᱮᱫ ᱨᱮ ᱡᱟᱦᱟᱱᱟᱜ ᱚᱱᱠᱟᱱᱟᱜ ᱢᱮᱱᱟᱜᱼᱟ? ᱤᱧ ᱢᱤᱫᱴᱟᱝ ᱦᱚᱲᱮ ᱠᱩᱞᱤᱧ ᱠᱟᱱ ᱛᱟᱦᱮᱸᱜᱼᱟ ᱡᱮ ᱡᱩᱫᱤ ᱡᱟᱦᱟᱸᱭᱟᱜ ᱩᱯᱨᱩᱢ ᱢᱮᱱᱟᱜ ᱠᱷᱟᱱ ᱛᱟᱦᱚᱞᱮ ᱡᱟᱭᱜᱟ ᱵᱮᱯᱟᱨ ᱱᱤᱭᱮ ᱜᱮ, ᱛᱟᱦᱚᱞᱮ ᱡᱩᱫᱤ ᱡᱳᱜᱟᱡᱳᱜᱽ ᱮᱢ ᱜᱟᱱᱚᱜ ᱠᱷᱟᱱ ᱛᱟᱦᱚᱞᱮ ᱞᱟᱹᱭ ᱢᱮ᱾ ᱡᱟᱭᱜᱟ ᱵᱚᱞᱛᱮ ᱛᱚ ᱪᱮᱫ ᱞᱮᱠᱟ ᱦᱟᱛᱟᱣ ᱞᱟᱹᱜᱤᱫ ᱜᱮ? ᱦᱳᱭ, ᱦᱟᱛᱟᱣ ᱞᱟᱹᱜᱤᱫ ᱜᱮ, ᱚᱲᱟᱜ ᱯᱟᱨᱥᱚᱱᱟᱞ ᱮ ᱵᱮᱱᱟᱣ, ᱩᱱᱤ ᱦᱚᱸ ᱴᱤᱪᱟᱨ ᱠᱟᱱ ᱜᱮᱭᱟᱭ᱾ ᱴᱷᱤᱠ ᱜᱮᱭᱟ, ᱛᱚᱵᱮ ᱤᱧ ᱟᱯᱰᱮᱴ ᱤᱧ ᱮᱢᱟ ᱱᱟᱜ᱾ ᱨᱤᱥᱮᱱᱴᱞᱤ ᱜᱮ, ᱞᱚᱜᱚᱱ ᱜᱮ ᱦᱟᱛᱟᱣ ᱞᱟᱹᱜᱤᱫ, ᱦᱮᱸ? ᱨᱤᱥᱮᱱᱴᱞᱤ ᱫᱚ ᱵᱟᱝ, ᱢᱤᱫᱴᱮᱱ ᱱᱤᱭᱟᱹ ᱫᱚ 5-6 ᱢᱟᱥ ᱫᱚ ᱢᱮᱠᱥᱤᱢᱟᱢ᱾ ᱩᱭᱦᱟᱹᱨ ᱵᱷᱟᱵᱽᱱᱟ ᱛᱚ ᱚᱱᱠᱟᱱ ᱪᱚᱭᱮᱥ ᱢᱤᱫᱴᱟᱝ, ᱦᱳᱭ ᱟᱨᱠᱤ᱾ ᱴᱷᱤᱠ ᱜᱮᱭᱟ, ᱴᱷᱤᱠ ᱜᱮᱭᱟ ᱛᱚᱵᱮ᱾ ᱡᱷᱟᱲᱜᱨᱟᱢ ᱥᱤᱴᱤ ᱵᱷᱤᱛᱤᱨ ᱨᱮᱜᱮ ᱛᱚ? ᱦᱮᱸ, ᱦᱮᱸ, ᱫᱚᱢᱮ ᱮᱠᱴᱟ ᱵᱟᱦᱨᱮ ᱫᱚ ᱵᱟᱝ᱾ ᱴᱷᱤᱠ ᱜᱮᱭᱟ, ᱴᱷᱤᱠ ᱜᱮᱭᱟ᱾ ᱢᱮᱫᱽᱱᱤᱯᱩᱨ ᱠᱚᱨᱮ ᱡᱟᱦᱟᱸᱭ ᱠᱚ ᱦᱟᱛᱟᱣᱟ ᱥᱮ ᱪᱮᱫ ᱢᱮᱱᱟᱜᱼᱟ? ᱢᱮᱫᱽᱱᱤᱯᱩᱨ ᱨᱮ ᱚᱠᱟᱨᱮ ᱢᱮᱱᱟᱜᱼᱟ ᱡᱟᱭᱜᱟ? ᱢᱤᱫᱴᱮᱱ ᱢᱤᱛᱟᱹᱧ ᱠᱟᱱ ᱛᱟᱦᱮᱸᱫ ᱢᱤᱫᱴᱮᱱ᱾ ᱢᱮᱫᱽᱱᱤᱯᱩᱨ ᱨᱮ ᱢᱮᱱᱟᱜᱼᱟ ᱛᱚᱵᱮ᱾ ᱚᱠᱟ ᱴᱷᱮᱱ? ᱡᱚᱜᱚᱱᱱᱟᱛᱷ ᱢᱚᱱᱫᱤᱨ ᱠᱷᱚᱱ ᱯᱟᱞᱵᱟᱲᱤ ᱥᱮᱱ᱾ ᱟᱪᱪᱷᱟ᱾ ᱚᱱᱛᱮ ᱨᱮ ᱢᱮᱱᱟᱜᱼᱟ᱾ ᱛᱤᱱᱟᱹᱜ ᱜᱟᱱ ᱡᱟᱭᱜᱟ ᱢᱮᱱᱟᱜᱼᱟ? ᱚᱲᱟᱜ ᱨᱮᱰᱤ ᱢᱮᱱᱟᱜᱼᱟ, ᱮᱠᱵᱟᱨᱮ ᱚᱲᱟᱜ ᱠᱚ ᱡᱚᱛᱚ ᱨᱮᱰᱤ ᱢᱮᱱᱟᱜᱼᱟ᱾ ᱮᱭ 6 ᱞᱟᱠᱷ ᱴᱟᱠᱟ ᱵᱷᱤᱛᱤᱨ ᱨᱮᱜᱮ ᱧᱟᱢᱚᱜᱼᱟ, ᱴᱳᱴᱟᱞ ᱠᱚᱢᱯᱞᱤᱴᱮᱰ᱾ ᱚᱲᱟᱜ ᱠᱚ ᱫᱚ ᱵᱟᱹᱱᱩᱜᱼᱟ᱾ ᱱᱚᱣᱟ ᱥᱟᱭᱤᱰ ᱨᱮ ᱵᱟᱨᱭᱟ ᱛᱟᱦᱮᱸ ᱠᱟᱱᱟ, ᱢᱤᱫᱴᱤᱡ ᱠᱚ ᱞᱟᱹᱭᱫᱟ 4.5 ᱞᱟᱠᱷ ᱟᱨ ᱢᱤᱫᱴᱤᱡ 12 ᱞᱟᱠᱷ ᱟᱨ ᱢᱤᱫᱴᱤᱡ ᱚᱱᱠᱟ 7-6, ᱢᱟᱱᱮ 7-6, 6-7 ᱢᱚᱫᱽᱫᱷᱮ ᱨᱮ ᱚᱱᱛᱮ ᱠᱚ ᱞᱟᱹᱭᱮᱫ ᱛᱟᱦᱮᱸᱫ, ᱚᱲᱟᱜ ᱥᱚᱢᱮᱛ᱾ ᱟᱫᱚ ᱚᱱᱟ ᱡᱟᱭᱜᱟ ᱫᱚ ᱱᱟᱦᱟᱜ ᱮᱠᱪᱩᱭᱮᱞᱤ ᱢᱤᱫᱴᱤᱱ ᱚᱲᱟᱜ ᱦᱚᱸ ᱨᱮᱰᱤ ᱢᱮᱱᱟᱜᱼᱟ᱾ ᱛᱚ ᱮᱢᱱᱤ ᱛᱟᱦᱮᱸ ᱜᱟᱱᱚᱜᱼᱟ, ᱰᱷᱟᱞᱟᱭ ᱠᱚᱫᱚ ᱵᱟᱹᱱᱩᱜᱼᱟ, ᱮᱰᱵᱮᱥᱴᱟᱨ, ᱯᱟᱠᱟ ᱚᱲᱟᱜ ᱜᱮ, ᱮᱰᱵᱮᱥᱴᱟᱨ ᱪᱷᱟᱣᱱᱤ ᱢᱮᱱᱟᱜᱼᱟ, ᱚᱱᱠᱟᱱ ᱯᱞᱮᱥ ᱢᱮᱱᱟᱜᱼᱟ ᱟᱨ ᱪᱮᱫ᱾ ᱟᱪᱪᱷᱟ᱾ ᱚᱱᱟ ᱫᱚ ᱢᱮᱫᱤᱱᱤᱯᱩᱨ ᱨᱮ᱾ ᱢᱤᱫᱴᱮᱱ ᱢᱤᱛᱟᱹᱧ ᱠᱟᱱ ᱛᱟᱦᱮᱸᱫ, ᱟᱢ ᱤᱧ ᱯᱟᱨᱥᱚᱱᱟᱞᱤ ᱞᱳᱠᱮᱥᱚᱱ ᱥᱮᱱᱰ ᱟᱹᱧ ᱢᱮ, ᱦᱮᱸ, ᱩᱱᱤᱧ ᱯᱷᱚᱨᱣᱟᱨᱰ ᱟᱭᱟ, ᱛᱟᱨᱯᱚᱨ ᱟᱢᱟᱜ ᱱᱟᱢᱵᱟᱨᱤᱧ ᱮᱢᱟᱭ ᱠᱟᱱᱟ ᱰᱟᱭᱨᱮᱠᱴ᱾ ᱴᱷᱤᱠ ᱜᱮᱭᱟ, ᱴᱷᱤᱠ ᱜᱮᱭᱟ᱾ ᱩᱱᱤᱭᱟᱜ ᱚᱱᱟ ᱡᱟᱭᱜᱟ ᱨᱮᱱᱟᱜ ᱞᱳᱠᱮᱥᱚᱱ ᱟᱨ ᱡᱩᱫᱤ ᱯᱷᱳᱴᱳ ᱠᱚ ᱢᱮᱱᱟᱜ ᱠᱷᱟᱱ ᱥᱮᱱᱰ ᱟᱹᱧ ᱢᱮ, ᱦᱮᱸ ᱥᱮ? ᱟᱪᱪᱷᱟ, ᱟᱪᱪᱷᱟ᱾ ᱟᱨ ᱥᱳᱦᱟᱜᱤ, ᱟᱢᱟᱜ ᱡᱟᱭᱜᱟ ᱫᱚ ᱚᱠᱟ ᱴᱷᱮᱱ? ᱤᱧ ᱱᱚᱣᱟ ᱨᱟᱝᱜᱟᱢᱟᱴᱤ ᱥᱟᱭᱤᱰ ᱨᱮ ᱢᱤᱱᱟᱹᱧᱟ᱾ ᱟᱫᱚ ᱚᱱᱠᱟ ᱡᱟᱭᱜᱟ ᱨᱮᱱᱟᱜ ᱠᱟᱛᱷᱟ ᱜᱟᱞᱢᱟᱨᱟᱣ ᱡᱚᱱᱚ, ᱟᱫᱚ ᱚᱱᱠᱟ ᱚᱠᱚᱭ ᱠᱚ ᱞᱟᱹᱭ ᱜᱮᱫ ᱠᱚ, ᱩᱱᱠᱩ ᱠᱚ ᱞᱟᱹᱭᱮᱫ ᱛᱟᱦᱮᱸᱫ, ᱞᱟᱹᱭ ᱟᱠᱚ ᱥᱩᱨ ᱨᱮ ᱱᱚᱰᱮ ᱢᱤᱫᱴᱤᱡ ᱦᱮᱱᱟᱜᱼᱟ᱾ ᱢᱟᱱᱮ ᱨᱮᱞ ᱞᱟᱭᱤᱱ ᱦᱟᱱᱟ ᱫᱷᱟᱨᱮ ᱚᱲᱟᱜ ᱥᱚᱢᱮᱛ ᱜᱮ ᱚᱱᱠᱟ 4.5 ᱞᱟᱠᱷ ᱴᱟᱠᱟ ᱠᱚ ᱞᱟᱹᱭ ᱮᱫᱟ᱾ ᱟᱨ ᱢᱤᱫᱴᱷᱮᱡ ᱢᱮᱱᱟᱜᱼᱟ 12 ᱞᱟᱠᱷ ᱴᱟᱠᱟ, ᱟᱨ ᱢᱤᱫᱴᱷᱮᱡ ᱠᱚ ᱞᱟᱹᱭ ᱠᱮᱜᱼᱟ 6-7 ᱢᱚᱫᱽᱫᱷᱮ ᱨᱮ ᱟᱨᱠᱤ, ᱚᱲᱟᱜ ᱥᱚᱢᱮᱛ᱾ ᱟᱫᱚ ᱤᱧ ᱫᱚ ᱵᱟᱹᱧ ᱠᱩᱞᱤ ᱟᱠᱟᱫ ᱠᱚᱣᱟ, ᱩᱱᱟᱹᱜ ᱰᱤᱴᱮᱞᱥ ᱫᱚ ᱵᱟᱹᱧ ᱦᱟᱛᱟᱣ ᱠᱟᱫᱟ᱾ ᱵᱟᱝ, ᱵᱟᱝ, ᱮᱠᱪᱩᱭᱮᱞᱤ ᱱᱚᱣᱟ ᱠᱚᱛᱮ, ᱱᱚᱣᱟ ᱠᱚᱜᱮ ᱛᱚ ᱟᱯᱮᱭᱟᱜ ᱯᱨᱚᱰᱟᱠᱴ ᱦᱩᱭᱱᱟ, ᱯᱨᱚᱰᱟᱠᱴ ᱟᱭᱰᱤᱭᱟ ᱵᱟᱯᱮ ᱧᱟᱢᱮᱫ ᱫᱚ, ᱱᱚᱣᱟ ᱠᱚᱜᱮ ᱛᱚ ᱯᱨᱚᱰᱟᱠᱴ᱾ ᱪᱮᱫᱟᱜ ᱟᱫᱚ ᱤᱱᱴᱟᱨᱮᱥᱴ ᱵᱟᱯᱮ ᱥᱳᱭ ᱫᱟ? ᱪᱮᱫ ᱯᱨᱚᱵᱞᱮᱢ? 1000 ᱴᱟᱠᱟ ᱨᱮᱱᱟᱜ ᱮᱰ ᱢᱟᱱᱮ ᱜᱮ 5-6 ᱡᱚᱱ ᱠᱚ ᱠᱚᱱᱴᱟᱠᱴ ᱢᱮᱭᱟ ᱢᱤᱱᱤᱢᱟᱢ᱾ ᱵᱩᱡᱽ ᱠᱮᱫᱟᱢ ᱥᱚᱦᱟᱜᱤ? ᱟᱢ ᱠᱚᱱᱴᱟᱠᱴ ᱠᱚ ᱦᱟᱛᱟᱣ ᱢᱮ, ᱞᱳᱠᱮᱥᱚᱱ ᱠᱚ ᱦᱟᱛᱟᱣ ᱢᱮ, ᱤᱢᱮᱡᱽ ᱠᱚ ᱦᱟᱛᱟᱣ ᱢᱮ᱾ ᱟᱪᱪᱷᱟ, ᱴᱷᱤᱠ ᱜᱮᱭᱟ, ᱛᱟᱦᱞᱮ ᱤᱧ ᱜᱟᱞᱢᱟᱨᱟᱣ ᱤᱧ ᱮᱦᱚᱵᱟ ᱠᱟᱹᱴᱤᱡ᱾ ᱜᱟᱯᱟ ᱢᱮᱭᱟᱝ ᱠᱷᱚᱱ ᱜᱮ ᱥᱴᱟᱨᱴ ᱢᱮ, ᱱᱚᱣᱟ ᱠᱚᱦᱚᱸ ᱛᱚ ᱢᱤᱫᱴᱟᱝ ᱵᱷᱟᱜᱮ ᱡᱤᱱᱤᱥ ᱠᱟᱱᱟ ᱥᱮ᱾ ᱦᱮᱸ᱾ ᱟᱨ ᱜᱳᱯᱤᱱᱟᱛᱷ, ᱟᱢ ᱴᱷᱮᱱ ᱡᱟᱦᱟᱸ ᱛᱤᱱᱟᱹᱜ ᱜᱮ ᱰᱤᱴᱮᱞᱥ ᱢᱮᱱᱟᱜᱼᱟ, ᱤᱧ ᱥᱮᱱᱰ ᱟᱹᱧ ᱢᱮ, ᱤᱧ ᱟᱫᱚᱧ ᱯᱷᱚᱨᱣᱟᱨᱰ ᱟᱭᱟ ᱩᱱᱤ ᱴᱷᱮᱱ᱾ ᱴᱷᱤᱠ ᱜᱮᱭᱟ ᱫᱟ᱾ ᱢᱟᱱᱮ ᱯᱮᱯᱟᱨ ᱠᱚᱫᱚ ᱡᱷᱚᱛᱚ ᱳᱠᱮ ᱜᱮᱭᱟ ᱛᱚ? ᱟᱢ ᱧᱮᱞ ᱠᱟᱫᱟᱢ ᱛᱚ? ᱟᱢ ᱢᱮᱱᱟᱜ ᱢᱮᱭᱟ ᱛᱚ? ᱮᱠᱪᱩᱭᱮᱞᱤ ᱚᱸᱰᱮᱭᱟᱜ ᱯᱮᱯᱟᱨᱥ ᱫᱚ ᱡᱟᱦᱟᱸ ᱦᱩᱭᱩᱜ ᱠᱟᱱᱟ ᱱᱟᱜ, ᱮᱠᱪᱩᱭᱮᱞᱤ ᱚᱱᱟ ᱠᱚᱫᱚ ᱯᱟᱴᱴᱟ ᱠᱟᱱᱟ ᱱᱟᱜ᱾ ᱟᱪᱪᱷᱟ, ᱢᱟᱱᱮ ᱦᱳᱭ, ᱯᱮᱯᱟᱨᱥ ᱫᱚ ᱳᱠᱮ ᱜᱮᱭᱟ, ᱯᱟᱴᱴᱟ ᱠᱟᱱᱟ᱾ ᱯᱟᱴᱴᱟ ᱨᱮᱱᱟᱜ ᱦᱚᱸᱛᱚ ᱯᱮᱯᱟᱨ ᱫᱚ ᱛᱟᱦᱮᱱᱟ ᱥᱮ? ᱮᱠᱵᱟᱨ, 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 ᱯᱟᱴᱴᱟ ᱯᱮᱯᱟᱨᱥ ᱢᱮᱱᱟᱜᱼᱟ᱾ ᱛᱚ ᱚᱱᱟ ᱯᱟᱴᱴᱟᱴᱟ ᱡᱟᱦᱟᱸᱭ ᱫᱚᱠᱷᱚᱞᱤ ᱛᱟᱦᱮᱸ ᱠᱟᱱᱟᱭ, ᱩᱱᱤ ᱫᱚᱠᱷᱚᱞᱴᱟ ᱦᱚᱥᱛᱟᱱᱛᱚᱨᱟᱭ᱾ ᱦᱳᱭ, ᱦᱳᱭ᱾ ᱮᱠᱵᱟᱨᱮ ᱚᱱᱟ ᱦᱚᱸ ᱮᱜᱽᱨᱤᱢᱮᱱᱴ ᱛᱟᱞᱟᱛᱮ, ᱮᱠᱵᱟᱨ ᱞᱤᱡ ᱨᱮᱡᱤᱥᱴᱨᱤ ᱛᱟᱞᱟᱛᱮ᱾ ᱢᱟᱱᱮ ᱚᱱᱟ ᱛᱚ ᱟᱢ ᱵᱷᱟᱜᱮ ᱴᱷᱤᱠᱮᱢ ᱵᱟᱲᱟᱭᱟ ᱚᱱᱟ ᱵᱮᱯᱟᱨ ᱥᱮᱯᱟᱨ ᱫᱚ, ᱢᱟᱱᱮ ᱨᱤᱠᱥ ᱛᱚ ᱵᱟᱹᱱᱩᱜᱼᱟ ᱥᱮ᱾ ᱴᱳᱴᱟᱞ ᱨᱮᱡᱤᱥᱴᱨᱤ ᱠᱚᱦᱚᱸ ᱤᱧ ᱠᱚᱨᱟᱣ ᱜᱤᱭᱟᱹᱧ ᱢᱚᱴᱟᱢᱩᱴᱤ, ᱚᱱᱟ ᱠᱚᱫᱚ ᱵᱟᱝ ᱚᱥᱩᱵᱤᱫᱷᱟ᱾ ᱦᱳᱭ, ᱚᱱᱟ ᱢᱮᱱᱟᱜ ᱢᱮᱭᱟ ᱛᱚ ᱟᱢ ᱫᱚ᱾ ᱴᱷᱤᱠ ᱜᱮᱭᱟ, ᱚᱱᱟ ᱰᱤᱴᱮᱞᱥ ᱠᱚᱞᱤᱧ ᱢᱮ᱾ ᱟᱨ ᱯᱳᱭᱞᱳ ᱠᱟᱛᱷᱟ, ᱚᱱᱟ ᱞᱳᱠᱮᱥᱚᱱ ᱛᱮ ᱠᱟᱹᱴᱤᱡ ᱠᱚᱞᱤᱧ ᱢᱮ᱾ ᱴᱷᱤᱠ ᱜᱮᱭᱟ ᱫᱟ᱾ ᱱᱤᱭᱟᱹ ᱠᱞᱟᱥ ᱪᱟᱵᱟ ᱞᱮᱠᱷᱟᱱ ᱜᱮ, ᱦᱮᱸ ᱥᱮ? ᱴᱷᱤᱠ ᱜᱮᱭᱟ, ᱟᱫᱚ ᱛᱟᱦᱚᱞᱮ ᱟᱵᱚ ᱱᱚᱰᱮ ᱤᱭᱟᱹ ᱜᱮᱵᱚᱱ ᱠᱚᱨᱟᱣ ᱞᱮᱜᱮ ᱥᱮ, ᱡᱷᱟᱲᱜᱨᱟᱢ ᱨᱮ ᱢᱤᱫᱴᱟᱝ ᱚᱲᱟᱜ ᱢᱮᱱᱟᱜᱼᱟ, ᱮᱱᱟᱱ ᱞᱟᱹᱭ ᱞᱮᱠᱷᱟᱱ ᱮᱱᱟᱱ ᱫᱚ ᱵᱷᱟᱜᱮ ᱴᱷᱤᱠ ᱦᱩᱭ ᱠᱚᱜᱼᱟ᱾ ᱟᱪᱪᱷᱟ, ᱦᱟᱥᱟ ᱜᱮ ᱦᱩᱭ ᱦᱚᱪᱚᱜ ᱛᱮᱦᱮᱧ ᱫᱚ᱾ ᱦᱟᱥᱟ ᱛᱟᱦᱚᱞᱮ, ᱥᱚᱨᱤ, ᱚᱱᱟ ᱡᱟᱭᱜᱟ ᱢᱮᱱᱟᱜᱼᱟ, ᱚᱱᱟ ᱡᱟᱭᱜᱟ ᱟᱹᱠᱷᱨᱤᱧᱟᱭ ᱛᱤᱱᱟᱹᱜ ᱠᱤᱞᱳᱢᱤᱴᱟᱨ ᱵᱷᱤᱛᱤᱨ ᱨᱮ? 30᱾ ᱟᱨ ᱮᱡᱽ ᱵᱚᱱ ᱥᱤᱞᱮᱠᱴ ᱠᱮᱫᱟ 35 ᱠᱷᱚᱱ ᱯᱞᱟᱥ᱾ ᱟᱫᱚ ᱱᱚᱰᱮ ᱥᱤᱞᱮᱠᱴ ᱟᱵᱚᱱ ᱤᱱᱴᱟᱨᱮᱥᱴ, ᱰᱮᱢᱳᱜᱨᱟᱯᱷᱤᱠ ᱯᱳᱭᱞᱳ ᱵᱚᱱ ᱥᱤᱞᱮᱠᱴ ᱜᱮ᱾ ᱱᱚᱣᱟ ᱠᱚ ᱤᱢᱯᱚᱨᱴᱮᱱᱴ ᱥᱮ ᱵᱟᱝ ᱠᱟᱹᱴᱤᱡ ᱞᱟᱹᱭ ᱯᱮ᱾ ᱮᱡᱩᱠᱮᱥᱚᱱ, ᱯᱷᱟᱭᱱᱟᱱᱥᱤᱭᱟᱞ ᱫᱚ ᱤᱱᱰᱤᱭᱟ ᱨᱮᱫᱚ ᱵᱟᱝ ᱥᱟᱯᱳᱨᱴᱟᱭ, life event, parents, relationship, work, ᱞᱟᱹᱭ ᱯᱮ᱾ ᱫᱟᱫᱟ, ᱱᱚᱣᱟ ᱰᱮᱢᱳᱜᱨᱟᱯᱷᱤᱠᱥ ᱨᱮᱢᱟ ᱴᱳᱴᱟᱞᱤ ᱥᱩᱫᱷᱩ ᱯᱟᱨᱥᱚᱱᱟᱞ ᱰᱤᱴᱮᱞᱥ ᱠᱚ ᱛᱟᱦᱮᱱᱟ᱾ ᱦᱳᱭ, ᱢᱟᱱᱮ ᱱᱚᱰᱮ ᱟᱫᱚ ᱰᱮᱢᱳᱜᱨᱟᱯᱷᱤᱠ ᱨᱮ ᱱᱚᱰᱮ ᱧᱮᱞ ᱯᱮ ᱡᱮ ᱱᱚᱣᱟ ᱠᱚ ᱵᱚᱱ ᱤᱢᱯᱚᱨᱴᱮᱱᱴ ᱥᱮ ᱵᱟᱝ? ᱤᱢᱯᱚᱨᱴᱮᱱᱴ ᱵᱟᱹᱧ ᱵᱩᱡᱷᱟᱹᱣ ᱞᱮᱠᱟᱧ ᱢᱚᱱᱮᱭᱮᱫᱟ ᱫᱟᱫᱟ᱾ ᱤᱧ ᱦᱚᱸ ᱚᱱᱠᱟ ᱜᱤᱧ ᱵᱩᱡᱷᱟᱹᱣᱟ᱾ ᱵᱟᱹᱠᱤ ᱠᱚᱦᱚᱸ ᱞᱟᱹᱭ ᱯᱮ᱾ ᱵᱟᱹᱠᱤ ᱠᱚ ᱞᱟᱹᱭ ᱯᱮ, ᱪᱮᱫᱟᱜ ᱯᱮ ᱛᱷᱤᱨ ᱠᱟᱱᱟ? ᱵᱟᱹᱠᱤ ᱠᱚᱫᱚ ᱪᱮᱫ ᱞᱮ ᱞᱟᱹᱭᱟ ᱫᱟᱫᱟ, ᱱᱚᱣᱟ ᱠᱚᱨᱮᱱᱟᱜ ᱵᱮᱯᱟᱨ ᱜᱮ ᱵᱤᱥᱮᱥ ᱠᱟᱨ ᱫᱚ ᱜᱮᱭᱟᱱ ᱵᱟᱹᱱᱩᱜ ᱛᱟᱞᱮᱭᱟ᱾ ᱪᱮᱫ ᱞᱮ ᱞᱟᱹᱭᱟ ᱱᱚᱰᱮ ᱛᱟᱞᱟ ᱫᱚ ᱵᱟᱫᱽᱫᱷᱚ ᱛᱷᱤᱨ ᱠᱚᱜ ᱦᱩᱭᱩᱜ ᱠᱟᱱ ᱛᱟᱞᱮᱭᱟ᱾ ᱵᱟᱝ, ᱴᱨᱟᱭ ᱯᱮ ᱥᱮ ᱟᱫᱚ᱾ ᱱᱚᱰᱮ ᱮᱰᱩᱠᱮᱥᱚᱱ ᱫᱚ ᱮᱢ ᱫᱚᱨᱠᱟᱨᱚᱜ ᱠᱟᱱᱟ᱾ ᱱᱤᱭᱟᱹ ᱯᱮ ᱵᱟᱲᱟᱭᱟ ᱡᱮ ᱥᱚᱵᱽᱡᱤ ᱫᱚᱠᱟᱱᱤ, ᱪᱚᱯ ᱫᱚᱠᱟᱱᱤ ᱠᱚᱦᱚᱸ ᱡᱟᱭᱜᱟ ᱠᱚ ᱠᱤᱨᱤᱧ ᱫᱟᱠᱚ ᱟᱢᱫᱟ, ᱢᱟᱨᱟᱝ ᱢᱟᱨᱟᱝ ᱡᱟᱭᱜᱟ ᱵᱟᱡᱟᱨ ᱠᱚ ᱤᱱᱟᱹ ᱫᱚ ᱵᱟᱲᱟᱭ ᱢᱮᱱᱟᱜ ᱟᱠᱟᱫᱟ, ᱵᱟᱝ ᱫᱚ ᱵᱟᱝ᱾ ᱛᱟᱦᱞᱮ ᱢᱮᱱᱠᱷᱟᱱ ᱱᱚᱰᱮ ᱪᱮᱫ ᱞᱟᱜᱟᱣ ᱞᱮᱠᱷᱟᱱ ᱮᱠᱫᱚᱢ ᱠᱚᱱᱯᱷᱟᱨᱢ ᱵᱷᱟᱜᱮ ᱦᱩᱭᱩᱜᱼᱟ, ᱱᱚᱜᱼᱚ ᱱᱚᱝᱠᱟᱱᱟᱜ ᱵᱷᱟᱵᱽᱱᱟ ᱪᱤᱱᱛᱟᱹ ᱫᱚ ᱱᱟᱜ ᱠᱷᱟᱱ ᱵᱟᱝ ᱟᱸᱡᱚᱢ ᱵᱟᱲᱟᱭ, ᱵᱟᱝ ᱵᱩᱡᱽ ᱦᱩᱭᱩᱜ ᱫᱟᱲᱮᱭᱟᱜ ᱦᱩᱭᱩᱜ ᱠᱟᱱᱟ᱾ ᱵᱮᱯᱟᱨ ᱦᱩᱭᱩᱜ ᱠᱟᱱᱟ ᱟᱫᱚ ᱡᱟ ᱵᱩᱡᱷᱟᱹᱜ ᱠᱟᱱᱟ ᱚᱱᱟ ᱠᱚᱜᱮ ᱴᱨᱟᱭ ᱯᱮᱥᱮ᱾ ᱢᱟᱱᱮ ᱱᱤᱛᱚᱜ ᱫᱚ ᱰᱟᱭᱨᱮᱠᱴ ᱫᱚ ᱵᱟᱵᱚᱱ ᱮᱢ ᱫᱟ᱾ ᱤᱱᱴᱟᱨᱮᱥᱴ ᱢᱮᱱᱟᱜᱼᱟ, ᱤᱱᱴᱟᱨᱮᱥᱴ ᱮᱢ ᱞᱮᱠᱷᱟᱱ ᱜᱟᱱᱚᱜᱼᱟ᱾ ᱤᱱᱴᱟᱨᱮᱥᱴ ᱛᱟᱦᱮᱱ ᱠᱟᱱᱟ᱾ ᱢᱟᱱᱮ ᱮᱡᱩᱠᱮᱥᱚᱱ ᱨᱮᱫᱚ ᱱᱤᱛᱚᱜ ᱫᱚ ᱵᱟᱵᱚᱱ ᱮᱢ ᱫᱟ, ᱪᱮᱫᱟᱜ ᱥᱮ ᱚᱱᱟ ᱢᱟᱱᱮ ᱟᱯᱮ ᱯᱮ ᱧᱮᱞ ᱫᱟ ᱛᱚ ᱱᱮᱛᱟᱨ ᱚᱠᱚᱭ ᱠᱚ ᱡᱟᱭᱜᱟ ᱠᱚ ᱠᱤᱨᱤᱧ ᱫᱟᱲᱮᱭᱟᱜ ᱠᱟᱱᱟ, ᱡᱚᱛᱚ ᱨᱚᱠᱚᱢ ᱦᱚᱲ, ᱦᱮᱸ ᱥᱮ? ᱮᱡᱩᱠᱮᱥᱚᱱ ᱫᱚ ᱵᱟᱝ ᱢᱮᱴᱟᱨ ᱫᱟᱭ᱾ ᱤᱱᱴᱟᱨᱮᱥᱴ ᱡᱟᱦᱟᱸᱧ ᱞᱟᱹᱭᱫᱟ, ᱤᱱᱴᱟᱨᱮᱥᱴ ᱨᱮᱫᱚ ᱪᱮᱫ ᱵᱚᱱ ᱥᱤᱞᱮᱠᱴ ᱫᱟᱲᱮᱭᱟᱜᱼᱟ? ᱡᱟᱦᱟᱸᱭ ᱵᱤᱡᱽᱱᱮᱥ ᱤᱱᱰᱟᱥᱴᱨᱤ, ᱵᱤᱡᱽᱱᱮᱥ ᱥᱟᱶ ᱡᱚᱯᱲᱟᱣ ᱢᱮᱱᱟᱭᱟ, ᱥᱮ ᱮᱱᱴᱟᱨᱴᱮᱱᱢᱮᱱᱴ, ᱥᱮ ᱯᱷᱮᱢᱮᱞᱤ ᱨᱤᱞᱮᱥᱚᱱᱥᱤᱯ, ᱚᱱᱟ ᱤᱢᱯᱚᱨᱴᱮᱱᱴ, ᱥᱮ fitness, food, drinks, ᱦᱚᱵᱤᱥ, ᱚᱱᱟ ᱠᱚ ᱤᱢᱯᱚᱨᱴᱮᱱᱴ ᱠᱟᱱᱟ ᱠᱤ? ᱦᱮᱸ, ᱡᱟᱦᱟᱸᱭ ᱵᱤᱡᱽᱱᱮᱥ ᱥᱮ ᱡᱟᱦᱟᱸᱭ ᱡᱚᱯᱲᱟᱣ ᱢᱮᱱᱟᱭᱟ, ᱩᱱᱤ ᱜᱮ ᱡᱟᱭᱜᱟ ᱠᱚᱫᱚᱭ ᱠᱤᱨᱤᱧ ᱫᱟᱲᱮᱭᱟᱜᱼᱟ᱾ ᱦᱮᱸ, ᱟᱨ ᱡᱟᱦᱟᱸᱭ ᱡᱚᱵ ᱫᱟᱭ? ᱩᱱᱠᱤᱱ ᱵᱟᱱᱟᱨ ᱜᱮᱠᱤᱱ ᱫᱟᱲᱮᱭᱟᱜᱼᱟ᱾ ᱡᱚᱵ ᱫᱚ ᱱᱚᱰᱮ ᱫᱚ ᱠᱤᱱᱛᱩ ᱡᱚᱵ ᱨᱮᱱᱟᱜ ᱚᱯᱥᱮᱱ ᱫᱚ ᱵᱟᱹᱱᱩᱜᱼᱟ, ᱦᱮᱸ ᱥᱮ? ᱡᱚᱵ ᱢᱟᱱᱮ ᱟᱢ ᱫᱚ ᱦᱟᱱᱮ ᱮᱰᱩᱠᱮᱥᱚᱱ ᱦᱚᱸ ᱥᱤᱞᱮᱠᱴ ᱦᱩᱭᱩᱜ ᱛᱟᱢᱟ᱾ Business, business. ᱵᱟᱨᱭᱟ ᱡᱩᱫᱤ ᱵᱚᱱ ᱥᱤᱞᱮᱠᱴᱟ, ᱪᱮᱠᱟ ᱠᱟᱛᱮ ᱵᱚᱱ ᱥᱤᱞᱮᱠᱴᱟ ᱞᱟᱹᱭ ᱯᱮ ᱢᱟ? ᱡᱚᱵ ᱯᱟᱨᱴᱤ ᱦᱚᱸ ᱟᱨ ᱵᱤᱡᱽᱱᱮᱥ ᱯᱟᱨᱴᱤ ᱠᱚᱦᱚᱸ ᱪᱮᱠᱟ ᱠᱟᱛᱮ ᱵᱚᱱ ᱥᱤᱞᱮᱠᱴ ᱠᱚᱣᱟ ᱞᱟᱹᱭ ᱯᱮ? ᱟᱪᱪᱷᱟ, ᱡᱚᱵ ᱯᱟᱨᱴᱤ ᱪᱮᱠᱟ ᱠᱟᱛᱮ ᱵᱚᱱ ᱵᱟᱪᱷᱟᱣ ᱛᱩᱫ ᱠᱚᱣᱟ ᱱᱚᱰᱮ? ᱛᱚᱠᱷᱚᱱ ᱵᱤᱡᱽᱱᱮᱥ ᱮᱱᱰ ᱤᱱᱰᱟᱥᱴᱨᱤ ᱢᱚᱫᱽᱫᱷᱮ ᱨᱮᱫᱚ ᱵᱟᱭ ᱧᱟᱢᱚᱜᱼᱟ? ᱵᱟᱝ, ᱵᱟᱝ, ᱵᱤᱡᱽᱱᱮᱥ ᱫᱚ ᱯᱨᱚᱯᱟᱨ ᱵᱤᱡᱽᱱᱮᱥ ᱜᱮ᱾ ᱵᱤᱡᱽᱱᱮᱥ ᱨᱮᱱᱟᱜ ᱚᱠᱟ ᱤᱱᱰᱟᱥᱴᱨᱤ ᱨᱮᱱ ᱠᱟᱱᱟᱭ, ᱵᱤᱡᱽᱱᱮᱥ ᱛᱟᱭ, ᱪᱚᱯ ᱤᱱᱰᱟᱥᱴᱨᱤ, ᱪᱚᱯ ᱥᱤᱞᱯᱚ ᱠᱷᱟᱱ ᱪᱚᱯ ᱥᱤᱞᱯᱚ, ᱤᱭᱟᱹ ᱠᱷᱟᱱ ᱟᱭᱨᱚᱱ ᱠᱷᱟᱱ ᱟᱭᱨᱚᱱ, ᱢᱮᱰᱤᱥᱤᱱ ᱠᱷᱟᱱ ᱢᱮᱰᱤᱥᱤᱱ, ᱢᱟᱱᱮ ᱵᱤᱡᱽᱱᱮᱥ ᱫᱚ ᱵᱤᱡᱽᱱᱮᱥ ᱜᱮ᱾ ᱚᱱᱟ ᱟᱨ ᱡᱚᱵ ᱧᱟᱢ ᱯᱟᱨᱥᱚᱱ ᱠᱚ, ᱡᱚᱵ ᱦᱳᱞᱰᱟᱨ ᱧᱟᱢ ᱞᱟᱹᱜᱤᱫ ᱪᱮᱫ ᱢᱤᱫᱴᱟᱝ ᱤᱭᱟᱹ ᱢᱮᱱᱟᱜᱼᱟ, ᱚᱯᱥᱮᱱ ᱢᱮᱱᱟᱜᱼᱟ ᱱᱚᱰᱮ ᱞᱟᱹᱭ ᱯᱮ? ᱮᱰᱩᱠᱮᱥᱚᱱ? ᱦᱮᱸ ᱥᱮ ᱵᱟᱝ ᱞᱟᱹᱭ ᱯᱮ? ᱦᱳᱭ, ᱦᱳᱭ, ᱦᱳᱭ᱾ ᱡᱟᱦᱟᱸᱭ ᱥᱠᱩᱞ ᱠᱚᱞᱮᱡᱽ ᱪᱟᱞᱟᱣ ᱠᱟᱱᱟᱭ ᱩᱱᱤ ᱜᱮᱛᱚ ᱡᱚᱵᱟᱭ ᱥᱮ? ᱦᱳᱭ, ᱦᱳᱭ᱾ ᱛᱟᱦᱞᱮ ᱡᱩᱫᱤᱧ ᱥᱤᱞᱮᱠᱴ ᱠᱚᱣᱟ, ᱡᱩᱫᱤ ᱱᱚᱰᱮᱧ ᱥᱤᱞᱮᱠᱴᱟ, ᱚᱱᱟ ᱪᱮᱫ ᱪᱮᱫ ᱤᱧ ᱪᱤᱠᱟᱹᱭᱟ? ᱢᱟᱱᱮ ᱡᱚᱵ ᱠᱚᱦᱚᱸ ᱡᱩᱫᱤᱧ ᱥᱤᱞᱮᱠᱴ ᱠᱚᱣᱟ ᱟᱨ ᱵᱤᱡᱽᱱᱮᱥ ᱠᱚᱦᱚᱸ ᱡᱩᱫᱤᱧ ᱥᱤᱞᱮᱠᱴ ᱠᱚᱣᱟ, ᱪᱤᱠᱟᱹᱛᱤᱧ ᱥᱤᱞᱮᱠᱴ ᱠᱚᱣᱟ? ᱤᱱᱴᱟᱨᱮᱥᱴ ᱠᱟᱛᱮ ᱠᱟᱹᱴᱤᱡ ᱴᱨᱟᱭ ᱯᱮ᱾ ᱵᱤᱡᱽᱱᱮᱥ ᱠᱚ ᱵᱤᱡᱽᱱᱮᱥ ᱨᱮᱧ ᱥᱤᱞᱮᱠᱴ ᱠᱮᱫᱟ, ᱥᱤᱞᱮᱠᱴ ᱚᱞ, ᱡᱷᱚᱛᱚ ᱨᱚᱠᱚᱢ ᱤᱱᱰᱟᱥᱴᱨᱤ ᱨᱮᱱ, ᱮᱜᱽᱨᱤᱠᱟᱞᱪᱟᱨ, ᱮᱰᱵᱷᱮᱴᱟᱭᱡᱤᱝ, ᱡᱷᱚᱛᱚ ᱨᱚᱠᱚᱢ, ᱚᱱᱟ ᱫᱚ ᱵᱤᱡᱽᱱᱮᱥ ᱨᱮᱱ ᱦᱩᱭᱱᱟ ᱠᱚ᱾ ᱟᱨ ᱱᱚᱰᱮ ᱡᱚᱵ ᱢᱟᱱᱮ ᱮᱰᱩᱠᱮᱥᱚᱱ ᱡᱟᱦᱟᱸᱭ ᱠᱚᱨᱟᱣ ᱠᱟᱫᱟᱭ, ᱡᱟᱦᱟᱸᱭ ᱦᱟᱭ ᱥᱠᱩᱞ ᱪᱟᱞᱟᱣ ᱠᱟᱱᱟᱭ᱾ ᱴᱤᱠ ᱢᱟᱨᱠ ᱮᱢ ᱠᱟᱛᱮ᱾ ᱦᱳᱭ᱾ ᱴᱤᱠ ᱢᱟᱨᱠ ᱮᱢ ᱠᱟᱛᱮ ᱚᱱᱟ ᱫᱚ ᱠᱟᱛᱷᱟ ᱵᱟᱝ ᱦᱩᱭᱱᱟ᱾ ᱪᱮᱠᱟᱛᱮᱧ ᱥᱤᱞᱮᱠᱴ ᱠᱚᱣᱟ, ᱚᱱᱟᱧ ᱞᱟᱹᱭ ᱦᱚᱪᱚᱭᱮᱫ ᱛᱟᱦᱮᱸᱫ᱾ ᱢᱟᱱᱮ ᱱᱤᱭᱟᱹ ᱫᱚ ᱰᱮᱢᱳᱜᱨᱟᱯᱷᱤᱠ ᱨᱮ ᱧᱟᱢ ᱠᱚᱣᱟᱹᱧ ᱮᱡᱩᱠᱮᱥᱚᱱ, ᱦᱮᱸ ᱵᱟᱝ? ᱵᱩᱡᱽ ᱫᱟᱯᱮ ᱥᱮ ᱵᱟᱝ? ᱞᱟᱹᱭ ᱯᱮᱥᱮ ᱠᱟᱹᱴᱤᱡ ᱠᱟᱹᱴᱤᱡ᱾ ᱦᱳᱭ ᱫᱟᱫᱟ᱾ ᱪᱤᱠᱟᱹᱛᱮ ᱥᱤᱞᱮᱠᱴ ᱜᱟᱱᱚᱜᱼᱟ, ᱚᱱᱟ ᱫᱚ ᱵᱟᱞᱮ ᱟᱪᱪᱷᱟ᱾ ᱵᱤᱡᱽᱱᱮᱥ ᱨᱮᱫᱚ ᱵᱤᱡᱽᱱᱮᱥ ᱤᱧ ᱥᱤᱞᱮᱠᱴ ᱠᱮᱫ ᱠᱚᱣᱟ᱾ ᱟᱨ ᱡᱚᱵ ᱯᱟᱨᱴᱤ ᱫᱚ ᱱᱚᱝᱠᱟ ᱠᱟᱛᱮ ᱥᱤᱞᱮᱠᱴ ᱠᱚᱣᱟᱹᱧ, ᱡᱟᱦᱟᱸᱭ ᱥᱠᱩᱞ ᱪᱟᱞᱟᱣ ᱠᱟᱱᱟᱭ ᱮᱴᱞᱤᱥᱴ᱾ ᱟᱨ ᱵᱤᱦᱮᱵᱤᱭᱟᱨ ᱤᱢᱯᱚᱨᱴᱮᱱᱴ ᱥᱮ ᱵᱟᱝ? ᱧᱮᱞ ᱯᱮ ᱥᱮ᱾ ᱤᱢᱯᱚᱨᱴᱮᱱᱴ ᱜᱮ᱾ ᱪᱮᱫ ᱤᱧ ᱮᱢᱟ ᱵᱤᱦᱮᱵᱤᱭᱟᱨ ᱨᱮ? ᱵᱤᱦᱮᱵᱤᱭᱟᱨ ᱢᱟᱱᱮ ᱚᱠᱟ ᱯᱷᱳᱱᱮ ᱤᱭᱩᱡᱽ ᱫᱟᱭ, ᱚᱱᱟ ᱠᱚᱦᱚᱸ, ᱚᱱᱟ ᱠᱚ ᱤᱭᱟᱹᱧ ᱦᱤᱡᱩᱜᱼᱟ᱾ ᱚᱱᱟ ᱤᱢᱯᱚᱨᱴᱮᱱᱴ ᱥᱮ ᱵᱟᱝ? ᱚᱠᱟ ᱯᱷᱳᱱᱮ ᱤᱭᱩᱡᱽ ᱫᱟᱭ, ᱡᱟᱭᱜᱟ ᱡᱟᱦᱟᱸᱭ ᱠᱤᱨᱤᱧᱟᱭ᱾ ᱟᱯᱮ ᱧᱮᱞ ᱧᱟᱢ ᱫᱟᱯᱮ ᱛᱚ, ᱡᱟᱦᱟᱸ ᱯᱮ ᱧᱮᱞ ᱧᱟᱢ ᱫᱟ ᱚᱱᱟ ᱠᱚᱜᱮ ᱞᱟᱹᱭ ᱯᱮᱥᱮ, ᱟᱞᱚᱯᱮ ᱱᱤᱭᱟᱹ ᱩᱱᱟᱹᱜ ᱵᱷᱤᱛᱤᱨ ᱨᱮ ᱵᱚᱞᱚ ᱟᱞᱚᱯᱮ ᱴᱨᱟᱭᱟ, ᱪᱮᱛᱟᱱ ᱪᱮᱛᱟᱱ ᱜᱮ ᱞᱟᱹᱭ ᱯᱮᱥᱮ᱾ ᱵᱤᱥᱟᱞ ᱠᱤᱪᱷᱩ ᱵᱮᱯᱟᱨ ᱫᱚ ᱵᱟᱝ ᱠᱟᱱᱟ ᱱᱚᱣᱟ ᱡᱤᱱᱤᱥ ᱫᱚ᱾ ᱜᱟᱱᱚᱜᱼᱟ᱾ ᱚᱠᱟ ᱯᱷᱳᱱ ᱤᱭᱩᱡᱽ ᱫᱟᱭ, ᱚᱱᱟ ᱥᱟᱝ ᱡᱟᱦᱟᱸ ᱡᱟᱭᱜᱟ ᱠᱤᱨᱤᱧ ᱫᱟᱲᱮᱭᱟᱜᱼᱟᱭ ᱥᱮ ᱵᱟᱝ, ᱚᱱᱟ ᱵᱷᱮᱨᱤᱭ ᱫᱟᱭ ᱥᱮ ᱵᱟᱝ? Device user. Mobile device user ᱟᱨ ᱚᱯᱟᱨᱮᱴᱤᱝ ᱥᱤᱥᱴᱮᱢ᱾ ᱟᱪᱪᱷᱟ, ᱡᱟᱦᱟᱸᱭ ᱵᱟᱯᱮ ᱵᱩᱡᱽ ᱫᱟᱲᱮᱭᱟᱜ ᱠᱟᱱᱟ, ᱟᱸᱡᱚᱢ ᱯᱮ, ᱞᱟᱹᱭ ᱦᱚᱪᱚᱭ ᱫᱤᱧ᱾ ᱢᱤᱫᱴᱟᱝ ᱡᱟᱭᱜᱟ ᱠᱤᱨᱤᱧᱟᱭ ᱡᱟᱦᱟᱸᱭ, ᱩᱱᱤ ᱚᱠᱟ ᱯᱷᱳᱱᱮ ᱤᱭᱩᱡᱽ ᱫᱟᱭ, ᱚᱱᱟ ᱤᱢᱯᱚᱨᱴᱮᱱᱴ ᱥᱮ ᱵᱟᱝ? ᱤᱢᱯᱚᱨᱴᱮᱱᱴ ᱜᱮ᱾ ᱤᱢᱯᱚᱨᱴᱮᱱᱴ ᱜᱮᱭᱟ ᱛᱚ᱾ ᱛᱟᱦᱚᱞᱮ ᱪᱮᱫ ᱯᱷᱳᱱ ᱤᱭᱩᱡᱽ ᱞᱮᱠᱷᱟᱱ ᱠᱤᱨᱤᱧ ᱫᱟᱲᱮᱭᱟᱜᱼᱟᱭ, ᱪᱮᱫ ᱯᱷᱳᱱ ᱤᱭᱩᱡᱽ ᱞᱮᱠᱷᱟᱱ ᱵᱟᱝ ᱠᱤᱨᱤᱧ ᱫᱟᱲᱮᱭᱟᱜᱼᱟᱭ, ᱞᱟᱹᱭ ᱯᱮ? ᱥᱢᱟᱨᱴ ᱯᱷᱳᱱ ᱛᱟᱦᱮᱱ ᱠᱷᱟᱡ ᱫᱚ ᱠᱤᱨᱤᱧ ᱫᱟᱲᱮᱭᱟᱜᱼᱟ, ᱟᱨ ᱱᱚᱝᱠᱟ ᱠᱤᱯᱮᱰ ᱯᱷᱳᱱ ᱠᱷᱟᱡ ᱢᱟ ᱩᱱᱤ ᱵᱟᱭ ᱧᱮᱞ ᱫᱟᱲᱮᱭᱟᱜᱼᱟ ᱥᱮ ᱚᱸᱰᱮ᱾ ᱟᱫᱚ ᱢᱮᱠᱥᱤᱢᱟᱢ ᱵᱮᱱᱟᱨ ᱮᱰ ᱡᱩᱫᱤ ᱮᱢ ᱠᱟᱫᱟᱢ, ᱟᱫᱚ ᱛᱟᱦᱞᱮ ᱚᱱᱟ ᱫᱚ ᱠᱤᱯᱮᱰ ᱯᱷᱳᱱ ᱛᱮᱦᱚᱸ ᱛᱚ ᱜᱟᱱᱚᱜ ᱛᱟᱭᱟ ᱡᱳᱜᱟᱡᱳᱜᱽ ᱫᱚ ᱥᱮ? ᱟᱫᱚ ᱠᱤᱯᱮᱰ ᱯᱷᱳᱱ ᱨᱮᱫᱚ ᱩᱱᱤ ᱮᱰ ᱪᱮᱫ ᱞᱮᱠᱟᱛᱮ ᱧᱮᱞᱟ? ᱵᱟᱠᱤ ᱠᱚᱦᱚᱸ ᱠᱟᱹᱴᱤᱡ ᱴᱨᱟᱭ ᱯᱮᱥᱮ᱾ ᱵᱮᱱᱟᱨ ᱛᱮᱦᱚᱸ ᱴᱟᱨᱜᱮᱴ ᱫᱚ ᱛᱟᱦᱮᱱ ᱠᱟᱱᱟ ᱥᱮ, ᱵᱮᱱᱟᱨ ᱠᱚᱦᱚᱸᱢ ᱮᱢᱟ ᱟᱢ ᱫᱚ, ᱥᱩᱫᱷᱩ ᱯᱷᱮᱥᱵᱩᱠ ᱫᱟᱨᱟᱭ ᱛᱮᱢ ᱮᱰ ᱫᱟ ᱠᱤ ᱥᱮ ᱵᱮᱱᱟᱨ ᱦᱚᱸ, ᱵᱟᱱᱟᱨ ᱜᱮ ᱡᱩᱫᱤᱢ ᱮᱢᱟ, ᱱᱚᱰᱮ ᱮᱰ ᱵᱟᱵᱚᱫ ᱛᱮ ᱱᱚᱰᱮ ᱢᱟ ᱵᱮᱱᱟᱨ ᱠᱟᱛᱷᱟ ᱦᱚᱸ ᱵᱟᱭ ᱪᱟᱹᱞᱩ ᱠᱟᱱᱟ, ᱱᱚᱰᱮ ᱢᱟ ᱚᱱᱞᱟᱭᱤᱱ ᱛᱮ ᱪᱟᱹᱞᱩ ᱠᱟᱱᱟ ᱥᱮ᱾ ᱦᱮᱸ᱾ ᱢᱟᱥᱮ ᱵᱟᱠᱤ ᱠᱚ ᱞᱟᱹᱭ ᱯᱮᱥᱮ, ᱪᱮᱫᱟᱜ ᱯᱮ ᱛᱷᱤᱨ ᱠᱟᱱᱟ? ᱜᱟᱫᱷᱟ ᱞᱮᱠᱟ᱾ ᱥᱢᱟᱨᱴ ᱯᱷᱳᱱ ᱜᱮ ᱦᱩᱭᱩᱜᱼᱟ ᱫᱟᱫᱟ᱾ ᱱᱚᱰᱮ ᱥᱢᱟᱨᱴ ᱯᱷᱳᱱ ᱜᱮ᱾ ᱯᱷᱳᱱ ᱥᱟᱶᱛᱮ ᱛᱮᱦᱮᱧ ᱞᱮᱱᱰ ᱯᱟᱨᱪᱮᱥᱟᱜ ᱢᱟᱱᱮ ᱤᱠᱩᱭᱮᱞ ᱴᱟᱜ ᱤᱧ ᱵᱟᱹᱧ ᱵᱩᱡᱽ ᱧᱟᱢᱮᱫᱼᱟ᱾ ᱥᱢᱟᱨᱴ ᱯᱷᱳᱱ ᱫᱚ ᱡᱚᱛᱚ ᱦᱚᱲᱟᱜ ᱜᱮ ᱢᱮᱱᱟᱜᱼᱟ᱾ ᱛᱚᱵᱮ ᱱᱟ ᱮᱰ ᱠᱚ ᱧᱟᱢᱟ ᱥᱮ᱾ ᱡᱟᱦᱟᱱ ᱯᱷᱳᱱ ᱛᱟᱦᱮᱸ ᱞᱮᱱᱠᱷᱟᱡ ᱜᱮ ᱡᱟᱭᱜᱟ ᱫᱚ ᱠᱤᱨᱤᱧ ᱫᱟᱲᱮᱭᱟᱜᱼᱟᱭ᱾ ᱤᱧ ᱦᱚᱸ ᱱᱚᱣᱟ ᱜᱤᱧ ᱢᱚᱱᱮᱭᱮᱫᱟ᱾ ᱦᱳᱭ, ᱠᱟᱨᱚᱱ ᱥᱢᱟᱨᱴ ᱯᱷᱳᱱ ᱫᱚ ᱡᱚᱛᱚ ᱦᱚᱲ ᱠᱚ ᱵᱮᱵᱚᱦᱟᱨ ᱮᱫᱟ ᱠᱚᱢ ᱵᱮᱥᱤ᱾ ᱟᱨ ᱡᱟᱭᱜᱟ ᱠᱤᱨᱤᱧ ᱞᱟᱹᱜᱤᱫ ᱫᱚ ᱟᱭᱟᱜ ᱡᱟᱦᱟᱸ ᱯᱷᱳᱱ ᱜᱮ ᱛᱟᱦᱮᱱᱟ, ᱚᱱᱟ ᱯᱷᱳᱱ ᱛᱮᱜᱮ ᱟᱡ ᱡᱟᱭᱜᱟ ᱫᱚ ᱠᱤᱨᱤᱧ ᱫᱟᱲᱮᱭᱟᱜᱼᱟᱭ᱾ ᱱᱚᱰᱮ ᱯᱷᱳᱱ ᱨᱮᱱᱟᱜ ᱟᱨᱚ ᱤᱭᱟᱹ ᱢᱮᱱᱟᱜᱼᱟ, ᱟᱭᱯᱷᱳᱱ ᱥᱮ ᱮᱱᱰᱨᱚᱭᱮᱰ, ᱚᱱᱟ ᱠᱚ ᱥᱟᱶ ᱫᱚ ᱵᱟᱝ ᱥᱟᱶ ᱛᱚ᱾ ᱮᱱᱰᱨᱚᱭᱮᱰ ᱜᱮ ᱡᱟᱹᱨᱩᱲ᱾ ᱟᱨ ᱟᱭᱯᱷᱳᱱ ᱯᱟᱹᱴᱤ ᱫᱚ ᱵᱟᱠᱚ ᱠᱤᱨᱤᱧ ᱫᱟᱲᱮᱭᱟᱜᱼᱟ᱾ ᱛᱮᱜᱮ ᱛᱚ ᱮᱰ ᱫᱚᱭ ᱧᱮᱞᱟ᱾ ᱟᱭᱯᱷᱳᱱ ᱯᱟᱹᱴᱤ ᱫᱚ ᱵᱟᱠᱚ ᱠᱤᱨᱤᱧ ᱫᱟᱲᱮᱭᱟᱜᱼᱟ, ᱦᱮᱸ ᱵᱟᱝ? ᱠᱤᱨᱤᱧ ᱜᱮᱭᱟ ᱠᱚ᱾ ᱟᱭᱯᱷᱳᱱ ᱯᱟᱹᱴᱤ ᱫᱚᱠᱚ ᱠᱤᱨᱤᱧ ᱫᱟᱲᱮᱭᱟᱜᱼᱟ, ᱴᱷᱤᱠ ᱜᱮᱭᱟ, ᱠᱤᱱᱛᱩ ᱟᱭᱯᱷᱳᱱ ᱯᱟᱹᱴᱤ ᱫᱚ ᱯᱷᱳᱱ ᱠᱤᱨᱤᱧ ᱛᱮᱜᱮ ᱯᱚᱭᱥᱟ ᱪᱟᱵᱟᱜᱼᱟ᱾ ᱟᱭᱯᱷᱳᱱ ᱡᱟᱦᱟᱸᱭ ᱦᱟᱛᱟᱣᱟ, ᱡᱟᱦᱟᱸᱭ ᱛᱚ ᱩᱱᱤ ᱯᱷᱳᱱ ᱠᱤᱨᱤᱧᱟᱜ ᱦᱚᱸ ᱴᱟᱠᱟ ᱢᱮᱱᱟᱜ ᱛᱟᱭᱟ ᱟᱨ ᱡᱚᱛᱚ ᱠᱤᱪᱷᱩ ᱜᱮ᱾ ᱛᱟᱦᱞᱮ ᱠᱟᱨᱚᱱ ᱩᱱᱤ ᱫᱚ ᱢᱤᱫ ᱥᱮᱫ ᱫᱚ, ᱦᱳᱭ᱾ ᱛᱟᱦᱞᱮ ᱱᱚᱰᱮ ᱮᱱᱰᱨᱚᱭᱮᱰ ᱜᱮ ᱥᱤᱞᱮᱠᱴ ᱚᱠᱚᱭ ᱞᱟᱹᱭ ᱠᱮᱫᱟᱭ? ᱤᱧ ᱞᱟᱹᱭ ᱠᱮᱜᱼᱟ᱾ ᱞᱟᱹᱭ ᱢᱮ ᱛᱟᱦᱞᱮ ᱫᱮᱵᱽᱱᱟᱛᱷ, ᱛᱟᱦᱞᱮ ᱥᱩᱫᱷᱩ ᱮᱱᱰᱨᱚᱭᱮᱰ ᱯᱟᱨᱴᱤ ᱜᱮᱠᱚ ᱦᱟᱛᱟᱣ ᱫᱟᱲᱮᱭᱟᱜᱼᱟ? ᱚᱱᱟ ᱫᱚ ᱵᱟᱝ, ᱵᱟᱝ, ᱚᱱᱠᱟ ᱫᱚ ᱢᱟᱱᱮ ᱮᱱᱰᱨᱚᱭᱮᱰ ᱨᱮ ᱮᱰ ᱵᱚᱞᱚ ᱛᱟᱵᱚᱱᱟ, ᱚᱱᱟ ᱤᱧ ᱫᱩᱧ ᱵᱷᱟᱹᱵᱤ ᱠᱮᱜᱼᱟ᱾ ᱮᱱᱰᱨᱚᱭᱮᱰ ᱥᱮ ᱵᱟᱝ ᱪᱟᱞᱟᱜ ᱠᱟᱱᱟ ᱟᱵᱚ ᱮᱰ, ᱚᱱᱟ ᱠᱷᱟᱹᱛᱤᱨ ᱛᱤᱧ ᱢᱮᱱ ᱠᱮᱜᱼᱟ ᱚᱱᱟ ᱫᱚ᱾ ᱦᱳᱭ, ᱵᱟᱝ, ᱩᱱᱠᱩ ᱴᱷᱮᱱ ᱜᱮ ᱮᱰ ᱪᱟᱞᱟᱜᱼᱟ, ᱡᱟᱦᱟᱸ ᱟᱢᱮᱢ ᱥᱤᱞᱮᱠᱴᱟ᱾ ᱮᱱᱰᱨᱚᱭᱮᱰ ᱥᱤᱞᱮᱠᱴ ᱠᱷᱟᱱ ᱮᱱᱰᱨᱚᱭᱮᱰ ᱴᱷᱮᱱ ᱜᱮ ᱪᱟᱞᱟᱜᱼᱟ, ᱟᱭᱯᱷᱳᱱ ᱠᱷᱟᱱ ᱟᱭᱯᱷᱳᱱ ᱨᱮᱜᱮ ᱪᱟᱞᱟᱜᱼᱟ᱾ ᱟᱫᱚ ᱥᱩᱫᱷᱩ ᱮᱱᱰᱨᱚᱭᱮᱰ ᱜᱮᱢ ᱩᱫᱩᱜ ᱟᱠᱚᱣᱟ? ᱟᱭᱯᱷᱳᱱ ᱫᱚ ᱵᱟᱢ ᱩᱫᱩᱜ ᱟᱠᱚᱣᱟ? ᱡᱚᱛᱚ ᱜᱮ ᱩᱫᱩᱜ ᱫᱚ ᱫᱚᱨᱠᱟᱨ᱾ ᱚᱱᱟ ᱦᱤᱥᱟᱹᱵ ᱛᱮᱜᱮ ᱛᱚ ᱤᱧ ᱦᱚᱧ ᱞᱟᱹᱭ ᱠᱮᱜᱼᱟ, ᱵᱮᱱᱟᱨ ᱨᱮᱦᱚᱸ ᱮᱰ ᱫᱚᱢ ᱮᱢᱟᱜ ᱜᱮᱭᱟ᱾ ᱱᱚᱰᱮ ᱫᱚ ᱵᱮᱱᱟᱨ ᱫᱚ ᱮᱱᱦᱚᱸ ᱴᱟᱸᱜᱟᱣ ᱵᱟᱲᱟ ᱦᱩᱭᱩᱜᱼᱟ ᱛᱚ, ᱚᱱᱟ ᱦᱳᱭ, ᱱᱚᱰᱮ ᱯᱷᱮᱥᱵᱩᱠ ᱨᱮᱱᱟᱜ ᱠᱟᱛᱷᱟ ᱦᱩᱭᱩᱜ ᱠᱟᱱᱟ ᱛᱚ᱾ ᱵᱮᱱᱟᱨ ᱫᱚ ᱚᱱᱟ ᱫᱚ ᱟᱥᱚᱞᱮ ᱱᱚᱰᱮ ᱢᱤᱫᱴᱮᱱ ᱚᱱᱞᱟᱭᱤᱱ ᱛᱮᱫᱚ ᱵᱟᱝ ᱦᱩᱭᱩᱜ ᱠᱟᱛᱷᱟ ᱠᱟᱱᱟ ᱥᱮ᱾ ᱢᱤᱫᱴᱮᱡ ᱮᱱᱰᱨᱚᱭᱮᱰ ᱟᱨ ᱟᱭᱯᱷᱳᱱ, ᱴᱷᱤᱠ ᱟᱪᱷᱮ? ᱱᱚᱰᱮ ᱢᱤᱫᱴᱮᱱ ᱵᱩᱡᱽ ᱨᱮᱱᱟᱜ ᱠᱟᱛᱷᱟ ᱠᱟᱱᱟ, ᱡᱟᱦᱟᱸᱭ ᱠᱚᱫᱚ ᱵᱟᱯᱮ ᱵᱩᱡᱽ ᱠᱟᱫᱟ, ᱮᱱᱰᱨᱚᱭᱮᱰ ᱢᱤᱫᱴᱮᱱ ᱡᱟᱦᱟᱸ ᱠᱟᱱᱟ ᱟᱨ ᱟᱭᱯᱷᱳᱱ ᱡᱟᱦᱟᱸ ᱠᱟᱱᱟ, ᱴᱷᱤᱠ ᱟᱪᱷᱮ? ᱢᱟᱱᱮ ᱱᱚᱝᱠᱟ ᱫᱚ ᱵᱟᱝ ᱠᱟᱱᱟ ᱡᱮ ᱢᱮᱱᱛᱮ ᱡᱩᱫᱤ ᱮᱱᱰᱨᱚᱭᱮᱰ ᱮᱢ ᱧᱩᱛᱩᱢᱟᱜ ᱠᱟᱱᱟ, ᱛᱟᱦᱚᱞᱮ ᱚᱱᱟ ᱫᱚ ᱥᱩᱫᱷᱩ ᱥᱢᱟᱨᱴᱯᱷᱳᱱ ᱦᱩᱭᱩᱜ ᱠᱟᱱᱟ ᱥᱮ᱾ ᱛᱚ ᱱᱚᱰᱮ ᱢᱤᱫᱴᱮᱱ ᱧᱮᱞᱚᱜ ᱠᱟᱱᱟ ᱡᱮ ᱢᱮᱱᱛᱮ ᱮᱱᱰᱨᱚᱭᱮᱰ ᱡᱟᱦᱟᱸ ᱦᱩᱭᱩᱜ ᱠᱟᱱᱟ, ᱟᱵᱚ ᱧᱮᱞ ᱯᱮ ᱡᱮ ᱢᱮᱱᱛᱮ ᱡᱟᱦᱟᱱ ᱠᱤᱪᱷᱩ ᱨᱮ ᱥᱟᱭᱤᱱ ᱟᱯ ᱵᱚᱱ ᱡᱚᱠᱷᱚᱱ ᱜᱮ, ᱛᱚ ᱛᱚᱠᱷᱚᱱ ᱮᱱᱰᱨᱚᱭᱮᱰ ᱠᱚ ᱩᱫᱩᱜ ᱵᱚᱱᱟ ᱠᱤᱝᱵᱟ ᱟᱭᱯᱷᱳᱱ ᱠᱚ ᱩᱫᱩᱜ ᱵᱚᱱᱟ᱾ ᱛᱚ ᱱᱚᱣᱟ ᱡᱟ ᱥᱟᱱᱟᱢ ᱦᱚᱲ ᱢᱚᱱᱮ ᱦᱚᱭ ᱯᱮ ᱧᱮᱞ ᱟᱠᱟᱫᱟ, ᱦᱮᱸ ᱥᱮ? ᱛᱚ ᱱᱚᱣᱟ ᱱᱤᱭᱮ ᱠᱟᱹᱴᱤᱡ ᱚᱱᱚᱱᱛ, ᱫᱩᱞᱟᱞ ᱫᱟ ᱠᱟᱹᱴᱤᱡ ᱞᱟᱹᱭ ᱛᱟᱵᱚᱱ ᱢᱮ, ᱡᱟᱛᱮ ᱴᱷᱤᱠ ᱢᱚᱛᱚ ᱮᱠᱥᱯᱞᱮᱱ ᱠᱟᱛᱮᱢ ᱵᱩᱡᱷᱟᱹᱣ ᱫᱟᱲᱮᱭᱟᱠᱚ᱾ ᱛᱚ ᱱᱚᱣᱟ ᱠᱷᱩᱵ ᱤᱢᱯᱚᱨᱴᱮᱱᱴ ᱠᱟᱱᱟ ᱵᱩᱡᱽ ᱨᱮᱭᱟᱜ ᱟᱨᱠᱤ᱾ ᱢᱟᱱᱮ ᱱᱚᱰᱮ ᱫᱚ ᱛᱟᱦᱮᱸ ᱤᱧ ᱫᱚ ᱮᱱᱟᱱ ᱠᱷᱚᱱ ᱵᱟᱹᱧ ᱨᱚᱲᱮᱫ ᱛᱟᱦᱮᱱᱟ, ᱟᱥᱚᱞᱮ ᱤᱧ ᱢᱤᱫᱴᱮᱡ ᱠᱟᱹᱢᱤ ᱠᱟᱹᱱᱟᱹᱧ, ᱚᱱᱟᱛᱮ ᱵᱟᱹᱧ ᱨᱚᱲ ᱮᱫᱟ᱾ ᱛᱚ ᱠᱟᱹᱴᱤᱡ ᱮᱱᱟᱱ ᱠᱷᱚᱱ ᱤᱧ ᱟᱸᱡᱚᱢᱮᱫ ᱠᱟᱱ ᱜᱮᱭᱟ, ᱛᱚ ᱵᱩᱡᱷᱟᱹᱣ ᱠᱚᱢᱮ, ᱤᱧ ᱛᱷᱚᱲᱟ ᱜᱟᱱ ᱠᱟᱹᱢᱤ ᱞᱟᱹᱜᱤᱫ ᱟᱨᱠᱤ, ᱤᱧ ᱦᱚᱧ ᱟᱸᱡᱚᱢᱮᱫ ᱜᱮᱭᱟ᱾ ᱵᱩᱡᱽ ᱫᱚ ᱮᱠᱪᱩᱭᱮᱞᱤ ᱱᱤᱛᱚᱜ ᱫᱚ ᱡᱟᱹᱱᱤᱡ ᱠᱷᱟᱱ ᱡᱷᱚᱛᱚ ᱦᱚᱲ ᱜᱮᱠᱚ ᱵᱩᱡᱽ ᱠᱮᱫᱟ ᱡᱮ ᱡᱷᱚᱛᱚ ᱨᱚᱠᱚᱢ ᱯᱷᱳᱱ ᱤᱭᱩᱡᱟᱨ ᱜᱮᱠᱚ ᱦᱟᱛᱟᱣ ᱫᱟᱲᱮᱭᱟᱜᱼᱟ ᱞᱮᱱᱰ ᱫᱚ᱾ ᱥᱩᱫᱷᱩ ᱵᱩᱡᱽ ᱮᱱᱟ, ᱵᱩᱡᱽ ᱮᱱᱟ ᱫᱟᱫᱟ, ᱱᱤᱛᱚᱜ ᱵᱩᱡᱽ ᱮᱱᱟ᱾ ᱴᱷᱤᱠ ᱫᱟᱫᱟ, ᱢᱟᱱᱮ ᱠᱤᱯᱮᱰ ᱯᱷᱳᱱ ᱵᱟᱫ ᱠᱟᱛᱮ ᱡᱚᱛᱚ ᱯᱷᱳᱱ ᱜᱮ ᱤᱭᱩᱡᱮᱵᱚᱞ ᱜᱟᱱᱚᱜᱼᱟ᱾ ᱛᱟᱦᱚᱞᱮ ᱱᱚᱰᱮ ᱫᱚ ᱟᱞᱟᱫᱟ ᱛᱮ ᱥᱤᱞᱮᱠᱴ ᱨᱮᱱᱟᱜ ᱫᱚᱨᱠᱟᱨ ᱜᱮ ᱵᱟᱹᱱᱩᱜᱼᱟ᱾ ᱧᱮᱞ ᱯᱮ, ᱵᱤᱦᱮᱵᱤᱭᱟᱨ ᱫᱚ ᱱᱚᱰᱮ ᱫᱚ ᱩᱱᱟᱹᱜ ᱵᱟᱝ ᱤᱢᱯᱚᱨᱴᱮᱱᱴ᱾ ᱧᱮᱞ ᱯᱮ, ᱵᱤᱦᱮᱵᱤᱭᱟᱨ ᱫᱚ ᱚᱠᱚᱭ ᱯᱷᱩᱴᱵᱚᱞ ᱠᱷᱮᱞ ᱜᱮᱭᱟᱭ ᱥᱮ ᱵᱟᱝ ᱠᱷᱮᱞ ᱜᱮᱭᱟᱭ, ᱚᱠᱚᱭ ᱚᱱᱞᱟᱭᱤᱱ ᱯᱟᱨᱪᱮᱥ ᱜᱮᱭᱟᱭ ᱥᱮ ᱵᱟᱝ ᱯᱟᱨᱪᱮᱥ ᱜᱮᱭᱟᱭ, ᱚᱱᱟ ᱠᱚ ᱥᱤᱞᱮᱠᱴ ᱜᱟᱱᱚᱜᱼᱟ᱾ ᱛᱚ ᱚᱱᱟ ᱠᱚ ᱥᱟᱝ ᱫᱚᱨᱠᱟᱨ ᱠᱤ ᱱᱚᱰᱮ? ᱚᱱᱟ ᱵᱟᱝ ᱫᱟᱫᱟ, ᱚᱱᱟ ᱵᱤᱦᱮᱵᱤᱭᱟᱨ ᱫᱚ ᱫᱚᱨᱠᱟᱨ ᱵᱟᱹᱱᱩᱜᱼᱟ, ᱠᱤᱱᱛᱩ ᱵᱤᱦᱮᱵᱤᱭᱟᱨ ᱨᱮ ᱱᱚᱣᱟ ᱚᱯᱥᱚᱱ ᱛᱟᱦᱮᱸ ᱠᱚᱜᱼᱟ ᱡᱮ ᱞᱮᱱᱰ ᱯᱟᱨᱪᱮᱥ ᱮᱫᱟᱭ ᱥᱮ ᱵᱟᱝᱟ, ᱱᱚᱝᱠᱟᱱ ᱵᱤᱦᱮᱵᱤᱭᱟᱨ ᱠᱚ ᱡᱩᱫᱤ ᱛᱟᱦᱮᱸ ᱠᱚᱜᱼᱟ, ᱛᱚᱵᱮ ᱱᱚᱰᱮ ᱵᱚᱱ ᱠᱞᱤᱠ ᱫᱟᱲᱮ ᱠᱮᱭᱟ᱾ ᱚᱱᱟ ᱛᱚ ᱟᱹᱰᱤ ᱱᱚᱝᱠᱟᱱᱟᱜ ᱵᱟᱹᱱᱩᱜᱼᱟ ᱫᱟᱫᱟ᱾ ᱚᱱᱠᱟ ᱫᱚ ᱵᱟᱹᱱᱩᱜᱼᱟ, ᱚᱱᱠᱟ ᱫᱚ ᱵᱟᱹᱱᱩᱜᱼᱟ᱾ ᱴᱷᱤᱠ᱾ ᱟᱫᱚ ᱡᱟᱦᱟᱸᱭ ᱞᱮᱱᱰ ᱯᱟᱨᱪᱮᱥ, ᱟᱵᱚ ᱤᱱᱰᱤᱭᱟ ᱨᱮᱫᱚ ᱟᱞᱟᱫᱟ ᱥᱮ, ᱢᱟᱱᱮ ᱮᱴᱟᱜ ᱡᱟᱭᱜᱟ ᱨᱮ ᱠᱷᱟᱱ ᱱᱚᱝᱠᱟ ᱴᱟᱨᱜᱮᱴ ᱜᱟᱱ ᱠᱚᱜᱼᱟ ᱡᱮ ᱡᱟᱦᱟᱸᱭ ᱮᱱᱜᱮᱡᱽ ᱥᱚᱯᱟᱨ, ᱢᱟᱱᱮ ᱮᱠᱥᱯᱮᱱᱥᱤᱵᱷ ᱥᱚᱯᱟᱨ, ᱡᱟᱦᱟᱸᱭ ᱫᱟᱢᱤ ᱫᱟᱢᱤ ᱡᱤᱱᱤᱥ ᱠᱚ ᱠᱤᱨᱤᱧ ᱫᱟ, ᱨᱳᱞᱮᱠᱥ ᱠᱤᱨᱤᱧ ᱫᱟᱭ, ᱜᱟᱹᱰᱤ ᱠᱤᱨᱤᱧ ᱫᱟᱭ, ᱟᱠᱷᱨᱤᱧ ᱫᱟᱭ, ᱩᱱᱠᱩ ᱴᱷᱮᱱ ᱜᱮ ᱮᱰ ᱪᱟᱞᱟᱣ ᱠᱚᱜᱼᱟ᱾ ᱢᱟᱱᱮ ᱩᱱᱠᱩ ᱫᱚ ᱴᱟᱨᱜᱮᱴ ᱜᱟᱱ ᱠᱚᱜᱼᱟ, ᱢᱟᱱᱮ ᱮᱴᱟᱜ ᱫᱤᱥᱚᱢ ᱨᱮᱫᱚ᱾ ᱟᱫᱚ ᱱᱚᱰᱮ ᱫᱚ ᱪᱮᱠᱟ ᱞᱟᱹᱭ ᱢᱮᱥᱮ, ᱱᱚᱰᱮ ᱫᱚ ᱢᱟᱱᱮ ᱡᱟᱦᱟᱸᱭ ᱴᱷᱮᱱ ᱪᱮᱫ ᱜᱮ ᱵᱟᱹᱱᱩᱜᱼᱟ, ᱩᱱᱤ ᱦᱚᱸ ᱡᱟᱭᱜᱟ ᱠᱤᱨᱤᱧ ᱫᱟᱭ᱾ ᱢᱟᱱᱮ ᱧᱮᱞ ᱛᱮᱫᱚ ᱪᱮᱫ ᱜᱮ ᱵᱟᱢ ᱧᱮᱞᱮᱭᱟ, ᱪᱮᱫ ᱜᱮ ᱵᱟᱹᱱᱩᱜ ᱛᱟᱭ ᱞᱮᱠᱟ, ᱩᱱᱤ ᱦᱚᱸ ᱡᱟᱭᱜᱟ ᱠᱤᱨᱤᱧ ᱫᱟᱭ᱾ ᱡᱟᱭᱜᱟ ᱫᱚ ᱟᱞᱟᱫᱟ ᱨᱚᱠᱚᱢ ᱡᱤᱱᱤᱥ ᱟᱵᱚ ᱱᱚᱰᱮ ᱫᱚ, ᱦᱮᱸ ᱥᱮ ᱵᱟᱝ? ᱴᱷᱤᱠ, ᱴᱷᱤᱠ᱾ ᱢᱟᱱᱮ ᱪᱚᱯ ᱫᱚᱠᱟᱱᱤ, ᱜᱷᱩᱜᱽᱱᱤ ᱫᱚᱠᱟᱱᱤ, ᱡᱷᱚᱛᱚ ᱨᱚᱠᱚᱢ ᱦᱚᱲ ᱠᱚ, ᱥᱟᱭᱠᱮᱞ ᱫᱚᱠᱟᱱᱤ, ᱡᱷᱚᱛᱚ ᱡᱟᱭᱜᱟ ᱠᱚ ᱠᱤᱨᱤᱧ ᱫᱟᱲᱮᱭᱟᱜ ᱠᱟᱱᱟ ᱱᱚᱰᱮ ᱫᱚ᱾ ᱛᱚ ᱚᱱᱟ ᱦᱚᱛᱮᱡ ᱛᱮ ᱯᱨᱚᱯᱷᱮᱥᱚᱱ ᱫᱚ ᱩᱱᱟᱹᱜ ᱫᱚ ᱵᱟᱝ ᱢᱮᱴᱟᱨ ᱫᱟᱭ, ᱢᱟᱱᱮ ᱚᱠᱚᱭ ᱪᱮᱫ ᱪᱤᱠᱟᱹᱭ ᱫᱟᱭ, ᱰᱤᱡᱤᱴᱟᱞ ᱮᱠᱴᱤᱵᱷᱤᱴᱤᱥ ᱦᱚᱸ ᱵᱟᱝ ᱢᱮᱴᱟᱨ ᱫᱟᱭ᱾ ᱠᱚᱱᱴᱮᱱᱴ ᱠᱨᱤᱭᱮᱴᱟᱨ ᱦᱚᱸ ᱟᱞᱟᱫᱟ ᱛᱮ ᱴᱟᱨᱜᱮᱴ ᱜᱟᱱ ᱠᱚᱜᱼᱟ ᱠᱚ, ᱚᱱᱟ ᱠᱚᱫᱚ ᱵᱟᱝ ᱢᱮᱴᱟᱨ ᱫᱟᱭ ᱥᱮ, ᱵᱚᱨᱚᱝ ᱠᱚᱱᱴᱮᱱᱴ ᱠᱨᱤᱭᱮᱴᱟᱨ ᱴᱷᱮᱱ ᱜᱮ ᱴᱟᱠᱟ ᱵᱟᱹᱱᱩᱜᱼᱟ, ᱥᱮ ᱪᱮᱫ ᱯᱮ ᱞᱟᱹᱭᱟ? ᱞᱟᱹᱭ ᱫᱚ ᱟᱫᱚ ᱵᱟᱠᱚ ᱞᱟᱹᱭᱟ᱾ ᱦᱮᱸ ᱫᱟᱫᱟ, ᱠᱚᱱᱴᱮᱱᱴ ᱠᱨᱤᱭᱮᱴᱟᱨ ᱴᱷᱮᱱ ᱴᱟᱠᱟ ᱢᱮᱱᱟᱜᱼᱟ, ᱵᱟᱝ ᱫᱚ ᱵᱟᱝᱟ᱾ ᱡᱟᱦᱟᱸᱭ ᱚᱱᱠᱟ ᱞᱮᱵᱮᱞ ᱨᱮᱠᱚ ᱪᱟᱞᱟᱣ ᱟᱠᱟᱱᱟ, ᱩᱱᱠᱩ ᱠᱚ ᱴᱷᱮᱱ ᱫᱚ ᱟᱹᱰᱤ ᱜᱟᱱ ᱴᱟᱠᱟ ᱢᱮᱱᱟᱜᱼᱟ᱾ ᱴᱷᱤᱠ, ᱴᱷᱤᱠ᱾ ᱚᱱᱟ ᱚᱠᱟ ᱚᱠᱟᱛᱮ ᱞᱟᱹᱭ ᱯᱮ, ᱤᱧ ᱫᱚ ᱚᱱᱟᱜᱤᱧ ᱞᱟᱹᱭ ᱦᱚᱪᱚᱭᱮᱫ ᱯᱮᱭᱟ, ᱢᱮᱱᱟᱜᱼᱟ ᱥᱮ ᱵᱟᱹᱱᱩᱜᱼᱟ᱾ ᱛᱟᱦᱞᱮ ᱱᱚᱣᱟ ᱠᱚ ᱮᱢᱚᱱ ᱵᱷᱟᱵᱮᱢ ᱠᱩᱞᱤᱭᱮᱫ ᱞᱮᱭᱟ ᱥᱮ ᱫᱟᱫᱟ, ᱡᱟᱦᱟᱸ ᱫᱚ ᱢᱟᱱᱮ ᱟᱹᱰᱤ ᱜᱷᱟᱵᱲᱟᱣ ᱧᱚᱜ ᱵᱩᱡᱷᱟᱹᱜ ᱠᱟᱱᱟ ᱟᱨᱠᱤ᱾ ᱜᱷᱟᱵᱲᱟᱣ ᱧᱚᱜ ᱞᱮᱠᱟ ᱜᱤᱧ ᱠᱩᱞᱤᱭᱮᱫ ᱯᱮᱭᱟ ᱛᱚ, ᱠᱟᱹᱴᱤᱡ ᱟᱯᱮ ᱯᱮ ᱧᱮᱧᱟᱢ ᱫᱟ ᱛᱚ ᱫᱩᱱᱤᱭᱟᱹ ᱨᱮ ᱪᱮᱫ ᱪᱟᱞᱟᱜ ᱠᱟᱱᱟ ᱵᱟᱝ ᱪᱟᱞᱟᱜ ᱠᱟᱱᱟ, ᱟᱨᱚ ᱟᱞᱚᱯᱮ ᱜᱷᱟᱵᱲᱟᱜᱼᱟ, ᱥᱩᱫᱷᱩ ᱤᱧ ᱜᱷᱟᱵᱲᱟᱣ ᱦᱚᱪᱚᱭᱮᱫ ᱯᱮᱭᱟᱹᱧ, ᱠᱤᱱᱛᱩ ᱟᱞᱚᱯᱮ ᱜᱷᱟᱵᱲᱟᱜᱼᱟ᱾ ᱴᱷᱤᱠ ᱜᱮᱭᱟ, ᱴᱷᱤᱠ ᱜᱮᱭᱟ ᱫᱟᱫᱟ, ᱱᱚᱝᱠᱟᱱ ᱠᱩᱠᱞᱤ ᱫᱚᱨᱠᱟᱨ ᱢᱮᱱᱟᱜᱼᱟ, ᱟᱞᱮ ᱮᱠᱥᱯᱤᱨᱤᱭᱮᱱᱥ ᱦᱩᱭᱩᱜ ᱠᱟᱱ ᱛᱟᱞᱮᱭᱟ᱾ ᱮᱠᱫᱚᱢ᱾ ᱟᱥᱚᱞᱮ 95% ᱦᱚᱲ ᱚᱠᱟᱨᱮ ᱯᱷᱮᱞᱤᱭᱟᱨ ᱠᱟᱱᱟ ᱠᱚ, ᱵᱩᱡᱽ ᱫᱟᱯᱮ? ᱤᱧ ᱢᱤᱫᱴᱮᱱ ᱠᱟᱛᱷᱟ, ᱤᱧᱟᱹᱜ ᱮᱠᱥᱯᱤᱨᱤᱭᱮᱱᱥ ᱤᱧ ᱞᱟᱹᱭᱫᱟ, 95% ᱦᱚᱲ ᱚᱠᱟᱨᱮ ᱠᱚ ᱯᱷᱮᱞ ᱠᱟᱱᱟ, ᱡᱟᱦᱟᱸ ᱞᱮ ᱩᱱᱤ ᱮᱱᱥᱟᱨ ᱮᱢᱛᱮ ᱵᱚᱛᱚᱨᱚᱜ ᱠᱟᱱᱟᱭ᱾ ᱤᱧ ᱢᱳᱴ ᱠᱟᱛᱷᱟ ᱱᱤᱛᱚᱜ ᱡᱩᱫᱤ ᱯᱨᱮᱡᱮᱱᱴ ᱴᱟᱭᱤᱢ ᱨᱮ ᱫᱩᱞᱟᱞ ᱫᱟ ᱢᱤᱫᱴᱮᱱ ᱠᱚᱥᱪᱮᱱ ᱮ ᱞᱟᱹᱭ ᱠᱮᱫᱟ, ᱤᱧ ᱚᱱᱟ ᱨᱮᱱᱟᱜ ᱯᱩᱨᱟᱹ ᱵᱤᱯᱚᱨᱤᱛ ᱛᱤᱧ ᱞᱟᱹᱭ ᱠᱮᱫᱟ᱾ ᱢᱟᱱᱮ ᱱᱚᱣᱟ ᱡᱟᱭᱜᱟ ᱨᱮ ᱦᱮᱸ ᱢᱮᱱ ᱫᱚᱨᱠᱟᱨ ᱛᱤᱧ ᱟᱨ ᱵᱟᱝ ᱤᱧ ᱢᱮᱱ ᱠᱮᱫᱟ, ᱠᱤᱱᱛᱩ ᱵᱟᱝ ᱢᱮᱱ ᱨᱮᱱᱟᱜ ᱞᱟᱵᱷ ᱪᱮᱫ ᱢᱮᱱᱟᱜ ᱛᱤᱧᱟᱹ ᱢᱮᱱ ᱯᱮᱥᱮ? ᱡᱚᱠᱷᱚᱱ ᱜᱮ ᱵᱟᱝ ᱤᱧ ᱢᱮᱱ ᱠᱮᱫᱟ ᱵᱟᱝ, ᱛᱚ ᱠᱞᱤᱭᱟᱨ ᱵᱷᱟᱵᱮ ᱩᱱᱤ ᱱᱚᱣᱟ ᱠᱟᱛᱷᱟ ᱞᱟᱹᱭᱟᱹᱧᱟ ᱡᱮ ᱢᱮᱱᱛᱮ ᱵᱟᱝ, ᱱᱚᱣᱟ ᱫᱚ ᱵᱷᱩᱞᱮᱢ ᱢᱮᱱ ᱠᱮᱫᱟ, ᱱᱚᱣᱟ ᱫᱚ ᱱᱚᱣᱟ ᱡᱤᱱᱤᱥ ᱦᱩᱭᱩᱜᱼᱟ᱾ ᱟᱨ ᱚᱱᱟ ᱢᱤᱫ ᱫᱷᱟᱣ ᱨᱮᱜᱤᱧ ᱵᱩᱡᱽ ᱧᱟᱢ ᱠᱮᱫᱟ᱾ ᱠᱤᱱᱛᱩ ᱤᱧᱟᱹᱜ ᱠᱟᱛᱷᱟ ᱢᱚᱱᱮ ᱜᱤᱧ ᱫᱚᱦᱚ ᱠᱮᱫᱟ, ᱟᱡᱤᱵᱚᱱ ᱵᱟᱹᱧ ᱢᱮᱱ ᱞᱮᱫᱟ᱾ ᱛᱚ ᱦᱚᱛᱮ ᱯᱟᱨᱮ ᱤᱧ ᱱᱚᱣᱟ ᱠᱟᱛᱷᱟ 10 ᱵᱚᱪᱷᱚᱨ ᱞᱟᱜᱟᱣ ᱫᱟᱲᱮᱭᱟᱹᱧᱟ᱾ ᱛᱚ ᱢᱤᱫᱴᱮᱡ ᱡᱤᱱᱤᱥ ᱡᱩᱫᱤ ᱤᱧ 1 ᱢᱤᱱᱤᱴ ᱢᱚᱫᱽᱫᱷᱮ ᱨᱤᱧ ᱵᱩᱡᱽ ᱧᱟᱢᱟ, ᱟᱨ ᱠᱩᱞᱤ ᱠᱟᱛᱮ ᱡᱩᱫᱤ ᱤᱧ ᱱᱚᱣᱟ ᱡᱤᱱᱤᱥ ᱡᱚᱞᱫᱤ ᱢᱟᱪᱷᱟᱧ ᱵᱩᱡᱽ ᱧᱟᱢ ᱮᱫᱟ, ᱛᱚ ᱚᱵভিᱭᱟᱥᱞᱤ ᱠᱩᱞᱤᱭᱤᱧ᱾ ᱟᱨ ᱱᱚᱣᱟ ᱤᱧ ᱵᱩᱫᱽᱫᱷᱤ ᱫᱚ ᱦᱩᱭ ᱠᱟᱱ ᱛᱤᱧᱟᱹ, ᱤᱧ ᱦᱚᱸ ᱡᱚᱠᱷᱚᱱ ᱥᱠᱩᱞ ᱴᱟᱭᱤᱢ ᱛᱟᱦᱮᱸ ᱞᱮᱱ ᱛᱤᱧᱟᱹ, ᱛᱚᱠᱷᱚᱱ ᱫᱚ ᱡᱚᱠᱷᱚᱱ ᱤᱧ ᱯᱟᱲᱦᱟᱜ ᱠᱟᱱ ᱛᱟᱦᱮᱱᱟ, ᱛᱚᱠᱷᱚᱱ ᱫᱚ ᱤᱧ ᱦᱚᱸ ᱞᱟᱡᱟᱣ ᱯᱟᱲᱟᱧ ᱵᱩᱡᱮᱫ ᱛᱟᱦᱮᱱᱟ, ᱡᱮ ᱢᱮᱛᱟ, "ᱟᱨᱮ ᱟᱢ ᱱᱚᱣᱟ ᱢᱟᱱᱮ ᱵᱟᱢ ᱵᱟᱲᱟᱭᱟ?" ᱛᱚ ᱚᱱᱟ ᱦᱤᱥᱟᱹᱵ ᱛᱮ ᱢᱟᱥᱴᱟᱨ ᱠᱩᱞᱤ ᱦᱚᱸ ᱵᱟᱹᱧ ᱠᱩᱞᱤᱭᱮᱫ ᱠᱚ ᱛᱟᱦᱮᱱᱟ᱾ ᱠᱤᱱᱛᱩ ᱤᱧ ᱠᱟᱹᱢᱤ ᱠᱟᱞ ᱡᱚᱠᱷᱚᱱ ᱠᱟᱹᱢᱤ ᱠᱟᱱ ᱛᱟᱦᱮᱱᱤᱧ, ᱟᱨ ᱠᱟᱹᱢᱤ ᱴᱟᱭᱤᱢ ᱡᱟᱦᱟᱸ ᱡᱟᱭᱜᱟ ᱨᱮ ᱠᱟᱹᱢᱤ ᱠᱟᱱ ᱛᱟᱦᱮᱱᱤᱧ, ᱛᱚ ᱩᱱᱤ ᱢᱟᱱᱮ ᱮᱢᱚᱱ ᱦᱚᱲ ᱠᱟᱱᱟᱭ, ᱟᱞᱮ ᱠᱷᱚᱡ ᱠᱷᱩᱵ ᱵᱚᱭᱚᱥᱠᱚ ᱜᱮᱭᱟᱭ᱾ ᱢᱟᱱᱮ ᱤᱧᱟᱹᱜ ᱡᱩᱫᱤ 18 ᱵᱚᱪᱷᱚᱨ ᱵᱚᱭᱮᱥ ᱦᱩᱭᱩᱜ ᱠᱟᱱ ᱛᱤᱧᱟᱹ, ᱛᱚ ᱩᱱᱤ 35᱾ ᱠᱤᱱᱛᱩ ᱩᱱᱤ ᱡᱩᱫᱤ ᱵᱟᱭ ᱵᱟᱲᱟᱭ ᱠᱟᱱ ᱛᱟᱦᱮᱱᱟ ᱵᱟᱝ, ᱩᱱᱤ ᱵᱮᱦᱤᱪᱤᱠ ᱠᱩᱞᱤ ᱠᱟᱱ ᱛᱟᱦᱮᱱᱟ ᱟᱞᱮ ᱥᱟᱢᱟᱝ ᱨᱮ, ᱡᱮ ᱢᱮᱱᱛᱮ, "ᱱᱚᱣᱟ ᱫᱚ ᱪᱤᱠᱟᱹᱛᱮᱢ ᱠᱚᱨᱟᱣ ᱠᱮᱫᱟ ᱥᱮ ᱱᱚᱣᱟ ᱫᱚ ᱪᱤᱠᱟᱹᱛᱮ ᱦᱩᱭᱩᱜᱼᱟ?" ᱟᱨ ᱛᱟᱨᱯᱚᱨ ᱩᱱᱤ ᱢᱤᱫᱴᱮᱡ ᱠᱟᱛᱷᱟ ᱢᱮᱱ ᱠᱟᱫᱟᱭ, "ᱥᱨᱤᱠᱟᱱᱛᱚ, কোনোদিন লজ্জা করিস না, তুই ভুল বলবি, তুই ভুল বলে দে, কিন্তু যখন এই ভুল বলবি তুই একবার জিজ্ঞেস, কিন্তু সেই মনের মধ্যে রাখবি, তাহলে তোর 15 বছর লেগে যাবে একটা, লজ্জা করিস না। তুই ভুল বলছিস, তুই ভুল বলে দে না রে ভাই, এত লজ্জা কিসের? তুই বলে দে।" ᱢᱟᱱᱮ ᱚᱱᱟ ᱵᱮᱯᱟᱨ ᱠᱟᱱᱟ᱾ ᱛᱚ ᱟᱯᱮ ᱡᱟᱦᱟᱸᱭ ᱠᱚᱣᱟᱜ ᱱᱤᱛᱚᱜ ᱠᱟᱛᱷᱟ ᱛᱟᱦᱮᱸ ᱞᱮᱱᱟ ᱡᱮ ᱢᱮᱱᱛᱮ ᱵᱟᱝ, ᱮᱢᱚᱱ ᱵᱷᱟᱵᱮ ᱠᱩᱞᱤᱭᱮᱫ ᱞᱮᱭᱟ ᱡᱮ ᱢᱮᱱᱛᱮ ᱟᱞᱮ ᱜᱮ ᱥᱟᱥᱯᱮᱱᱥᱚᱜ ᱠᱟᱱᱟᱞᱮ ᱥᱮ ᱠᱩᱞᱤᱭᱮᱞᱮ ᱥᱮ ᱵᱟᱞᱮ ᱠᱩᱞᱤᱭᱟ, ᱛᱚ ᱚᱱᱟ ᱫᱚ ᱟᱯᱮᱭᱟᱜ ᱵᱷᱩᱞ ᱫᱷᱟᱨᱚᱱᱟ ᱠᱟᱱᱟ᱾ ᱟᱯᱮ ᱠᱩᱞᱤ ᱯᱮ ᱥᱮ ᱟᱯᱮᱭᱟᱜ ᱡᱟᱦᱟᱸ ᱜᱮ ᱢᱚᱱᱮ ᱨᱮ ᱢᱮᱱᱟᱜ ᱛᱟᱯᱮᱭᱟ᱾ ᱠᱟᱛᱷᱟ ᱫᱚ ᱴᱷᱤᱠ, ᱟᱵᱚᱣᱟᱜ ᱫᱚ ᱯᱮᱱᱤᱠ ᱡᱟᱹᱥᱛᱤ ᱢᱮᱱᱟᱜᱼᱟ ᱛᱚ, ᱚᱱᱟ ᱠᱷᱟᱹᱛᱤᱨ ᱡᱚᱛᱚ ᱡᱤᱱᱤᱥ ᱮᱠᱥᱯᱤᱨᱤᱭᱮᱱᱥ ᱵᱟᱝ ᱵᱚᱱ ᱦᱟᱛᱟᱣ ᱫᱟᱲᱮᱭᱟᱜᱼᱟ᱾ ᱢᱟᱱᱮ ᱤᱪᱪᱷᱟᱹ ᱛᱟᱦᱮᱱ ᱛᱟᱵᱚᱱᱟ ᱠᱩᱞᱤᱭᱟᱜ, ᱠᱤᱱᱛᱩ ᱵᱟᱝ ᱵᱚᱱ ᱠᱩᱞᱤ ᱫᱟᱲᱮᱭᱟᱜᱼᱟ᱾ ᱯᱚᱨᱮ ᱛᱮᱵᱚᱱ ᱩᱭᱦᱟᱹᱨᱟ, ᱪᱮᱫᱟᱜ ᱵᱟᱹᱧ ᱠᱩᱞᱤ ᱠᱮᱫᱮᱭᱟ᱾ ᱱᱚᱣᱟ ᱡᱤᱱᱤᱥ ᱜᱮ ᱚᱠᱚᱭ ᱦᱚᱲ ᱴᱷᱮᱱ ᱵᱟᱝ ᱛᱟᱦᱮᱸ ᱫᱚᱨᱠᱟᱨ᱾ ᱡᱚᱠᱷᱚᱱ ᱜᱮ ᱱᱚᱣᱟ ᱡᱤᱱᱤᱥ ᱵᱟᱝ ᱛᱟᱦᱮᱱᱟ, ᱟᱢ ᱧᱮᱞᱟᱢ ᱡᱮ ᱢᱮᱱᱛᱮ ᱟᱢ ᱪᱮᱫ ᱪᱮᱫ ᱠᱟᱛᱮ ᱮᱛᱚ ᱞᱟᱦᱟ ᱨᱮ ᱪᱟᱞᱟᱜ ᱟᱢ ᱵᱟᱝ, ᱡᱮ ᱢᱮᱱᱛᱮ ᱚᱠᱚᱭ ᱡᱟᱦᱟᱸ ᱵᱟᱠᱚ ᱥᱚᱪᱟᱣ ᱠᱟᱫᱟ, ᱟᱢ ᱚᱱᱟ ᱡᱟᱭᱜᱟ ᱨᱮ ᱯᱳᱸᱣᱪᱷᱟᱣ ᱫᱟᱲᱮᱭᱟᱜᱼᱟ᱾ ᱟᱢ ᱠᱩᱞᱤ ᱢᱮ, ᱟᱵᱩᱞ ᱛᱟᱵᱩᱞ ᱡᱟᱦᱟᱸᱭ ᱦᱚᱲ ᱞᱟᱹᱭᱟᱢ ᱠᱟᱱᱟ, ᱡᱟᱦᱟᱸᱭ ᱵᱚᱠᱟ ᱞᱮᱠᱟ ᱠᱚᱥᱪᱮᱱ ᱠᱚ ᱠᱚᱨᱟᱣ ᱛᱟᱦᱮᱱᱟ ᱵᱟᱝ, ᱩᱱᱠᱩ ᱜᱮ ᱟᱵᱚ ᱠᱷᱚᱡ ᱠᱚ ᱦᱩᱸᱥᱤᱭᱟᱨ ᱜᱮᱭᱟ᱾ ᱡᱮ ᱢᱮᱱᱛᱮ ᱪᱮᱫ ᱵᱚᱠᱟ ᱞᱮᱠᱟ ᱠᱚᱥᱪᱮᱱ ᱠᱚ ᱞᱟᱹᱭᱟ, ᱩᱱᱤ ᱡᱟᱦᱟᱸᱭ ᱵᱚᱠᱟ ᱞᱮᱠᱟ ᱢᱤᱫᱴᱮᱡ ᱠᱚᱥᱪᱮᱱ ᱮ ᱠᱚᱨᱟᱣ ᱮᱫᱟ ᱵᱟᱝ, ᱚᱸᱰᱮ ᱠᱷᱚᱡ ᱦᱚᱸ ᱩᱱᱤ ᱢᱤᱫᱴᱮᱡ ᱮᱢᱚᱱ ᱮᱱᱥᱟᱨ ᱮ ᱧᱟᱢᱟ ᱵᱟᱝ, ᱡᱟᱦᱟᱸ ᱠᱷᱚᱡ ᱫᱚ ᱩᱱᱤ ᱢᱤᱫᱴᱮᱡ ᱡᱤᱱᱤᱥ ᱮ ᱪᱮᱫ ᱫᱟᱲᱮᱭᱟᱜᱼᱟ᱾ ᱟᱪᱪᱷᱟ, ᱟᱪᱪᱷᱟ, ᱞᱮᱴᱚᱜ ᱠᱟᱱᱟ᱾ ᱢᱟ ᱟᱫᱚ ᱤᱱᱟᱹ ᱛᱟᱭᱚᱢ ᱪᱮᱫ ᱵᱚᱱ ᱪᱤᱠᱟᱹᱭᱟ? ᱛᱟᱦᱚᱞᱮ ᱢᱟᱱᱮ ᱮᱱᱟᱱ ᱴᱟᱠᱟᱧ ᱥᱤᱞᱮᱠᱴ ᱠᱮᱫᱟ 500, ᱦᱮᱸ ᱥᱮ? 500 ᱠᱷᱚᱨᱚᱪ ᱞᱮᱠᱷᱟᱱ ᱨᱤᱪ ᱛᱤᱱᱟᱹᱜ ᱦᱚᱲ ᱴᱷᱮᱱ ᱪᱟᱞᱟᱜ ᱠᱟᱱᱟ? ᱦᱟᱭᱮᱥᱴ 30,000᱾ ᱦᱳᱭ᱾ ᱢᱟᱱᱮ ᱱᱚᱣᱟ ᱨᱮᱱᱟᱜ ᱢᱤᱰᱤᱞ ᱥᱟᱵ ᱯᱮ᱾ ᱟᱨ ᱞᱤᱰ, ᱦᱳᱭ, ᱢᱟᱱᱮ 20,000᱾ ᱢᱟᱱᱮ ᱞᱤᱰ ᱢᱟᱱᱮ ᱛᱤᱱᱟᱹᱜ ᱦᱚᱲ ᱢᱟᱱᱮ ᱥᱤᱭᱳᱨ ᱠᱚ ᱠᱚᱱᱴᱟᱠᱴᱟ? 11 ᱡᱚᱱ, 11 ᱡᱚᱱ ᱢᱚᱫᱽᱫᱷᱮ ᱥᱟᱛ ᱡᱚᱱ᱾ ᱦᱳᱭ, ᱦᱳᱭ, ᱮᱠᱫᱚᱢ᱾ ᱛᱟᱦᱚᱞᱮ ᱱᱤᱭᱟᱹ ᱫᱚ ᱯᱨᱚᱯᱷᱤᱴ ᱥᱮ ᱵᱟᱝ ᱯᱨᱚᱯᱷᱤᱴ, ᱞᱟᱹᱭ ᱯᱮ ᱵᱟᱠᱤ? ᱫᱟᱫᱟ, ᱱᱚᱰᱮ ᱢᱟ ᱢᱤᱫ ᱦᱚᱲ ᱜᱮ ᱫᱚᱨᱠᱟᱨᱚᱜᱼᱟᱭ᱾ ᱦᱳᱭ᱾ ᱚᱱᱟ ᱞᱮᱱᱰ ᱠᱷᱟᱹᱛᱤᱨ ᱫᱚ᱾ ᱴᱷᱤᱠ᱾ ᱟᱫᱚ ᱡᱩᱫᱤ ᱯᱨᱚᱰᱟᱠᱴ ᱥᱟᱹᱨᱤ ᱥᱟᱹᱨᱤ ᱜᱮ ᱵᱷᱟᱜᱮ ᱛᱟᱢᱟ, ᱪᱮᱫᱟᱜ ᱵᱟᱝ ᱥᱮᱞᱚᱜᱼᱟ? ᱟᱫᱚ ᱱᱚᱰᱮ ᱫᱚ ᱚᱱᱟ ᱵᱷᱤᱰᱤᱭᱳ ᱠᱚ ᱮᱰ ᱯᱮ, ᱚᱱᱟ ᱫᱚᱧ ᱥᱮᱬᱟ ᱠᱟᱜ ᱯᱮᱭᱟ᱾ ᱵᱷᱤᱰᱤᱭᱳ ᱱᱟᱣᱟ ᱜᱟᱱᱛᱮ ᱮᱰ, ᱵᱟᱠᱷᱟᱱ ᱮᱠᱡᱤᱥᱴᱤᱝ ᱯᱳᱥᱴ᱾ ᱟᱪᱪᱷᱟ, ᱱᱚᱣᱟ ᱨᱮᱱᱟᱜ ᱮᱰ ᱵᱚᱱ ᱨᱟᱱᱟ ᱥᱮ ᱜᱟᱯᱟ ᱜᱮ? ᱜᱳᱯᱤᱱᱟᱛᱷ᱾ ᱱᱚᱣᱟ ᱨᱮᱱᱟᱜ? ᱦᱳᱭ, ᱦᱳᱭ᱾ ᱜᱟᱱ ᱫᱚ ᱜᱟᱱᱚᱜ ᱜᱮᱭᱟ᱾ ᱟᱢ ᱠᱟᱹᱴᱤᱡ ᱨᱮᱰᱤ ᱟᱫᱚ ᱤᱧ ᱢᱟᱹᱞᱤᱠ ᱥᱟᱞᱟᱜ ᱤᱧ ᱨᱚᱯᱚᱲ ᱞᱮᱱ ᱜᱮ᱾ ᱦᱳᱭ, ᱵᱮᱥ ᱞᱮᱠᱟ ᱟᱨ ᱢᱤᱫ ᱫᱷᱟᱣ᱾ ᱦᱳᱭ, ᱦᱳᱭ, ᱠᱟᱹᱴᱤᱡ ᱨᱚᱯᱚᱲ ᱢᱮ᱾ ᱦᱳᱭ᱾ ᱦᱮᱸ᱾ ᱚᱱᱟ ᱢᱮᱫᱽᱱᱤᱯᱩᱨ ᱨᱮᱱᱟᱜ ᱫᱚ ᱠᱤᱱᱛᱩ ᱛᱮᱦᱮᱧ ᱜᱮ ᱥᱮᱱᱰᱟᱹᱧ ᱢᱮ᱾ ᱢᱮᱫᱽᱱᱤᱯᱩᱨᱟᱜ? ᱦᱳᱭ, ᱦᱳᱭ᱾ ᱫᱟᱫᱟ, ᱱᱤᱛ ᱫᱚ ᱵᱟᱝ ᱦᱩᱭᱩᱜ ᱠᱟᱱᱟ, ᱜᱟᱯᱟᱧ ᱥᱮᱱᱰ ᱟᱢᱟ᱾ ᱟᱪᱪᱷᱟ, ᱴᱷᱤᱠ ᱜᱮᱭᱟ᱾